ᱤᱥᱥᱚᱨᱮ ᱥᱟᱨᱦᱟᱣ ᱠᱚᱜ ᱢᱟ, ᱟᱛᱮ ᱩᱱᱤᱭᱟᱜ ᱫᱟᱭᱟ ᱟᱨ ᱫᱩᱞᱟᱹᱲ ᱫᱚ ᱟᱵᱚᱣᱟᱜ ᱡᱤᱭᱚᱱ ᱨᱮ ᱛᱤᱥ ᱜᱮ ᱵᱟᱝ ᱪᱟᱵᱟᱜᱼᱟ᱾ ᱛᱤᱱᱨᱮ ᱟᱵᱚ ᱛᱮᱛᱟᱝ ᱮᱫ ᱵᱚᱱᱟ, ᱛᱚᱵᱮ ᱡᱚᱛᱚ ᱠᱟᱹᱢᱤ ᱵᱟᱹᱜᱤ ᱠᱟᱛᱮ ᱫᱟᱜ ᱵᱚᱱ ᱥᱮᱸᱫᱽᱨᱟᱭᱮᱫᱟ ᱟᱨ ᱟᱵᱚᱣᱟᱜ ᱛᱮᱛᱟᱝ ᱵᱚᱱ ᱢᱟᱨᱟᱣ ᱮᱫᱟ᱾ ᱚᱱᱠᱟ ᱜᱮ ᱟᱛᱢᱤᱠ ᱨᱮᱭᱟᱜ ᱛᱮᱛᱟᱝ ᱦᱚᱸ ᱢᱮᱱᱟᱜᱼᱟ, ᱚᱱᱟ ᱫᱚ ᱡᱤᱭᱚᱱ ᱨᱮᱭᱟᱜ ᱫᱟᱜ ᱛᱮᱵᱚᱱ ᱪᱟᱵᱟ ᱫᱟᱲᱮᱭᱟᱜᱼᱟ᱾ ᱟᱫᱚ ᱚᱱᱟ ᱚᱠᱟ ᱨᱮᱵᱚᱱ ᱧᱟᱢᱟ, ᱚᱱᱟ ᱜᱮ ᱛᱮᱦᱮᱧ ᱵᱚᱱ ᱵᱟᱰᱟᱭᱟ᱾ ᱦᱮᱸ, ᱤᱧ ᱜᱮ ᱟᱯᱮ ᱨᱮᱱ ᱵᱚᱭᱦᱟ ᱯᱭᱟᱨᱮᱞᱟᱞ ᱢᱟᱨᱟᱱᱰᱤ, ᱱᱚᱣᱟ ᱟᱞᱯᱷᱟ ᱟᱨ ᱳᱢᱮᱜᱟ ᱥᱚᱢᱵᱟᱫ ᱪᱮᱱᱮᱞ ᱨᱮᱭᱟᱜ ᱱᱚᱣᱟ ᱵᱷᱤᱰᱤᱭᱳ ᱨᱮ ᱤᱧᱟᱹᱜ ᱢᱚᱱ ᱚᱱᱛᱚᱨ ᱠᱷᱚᱱ ᱠᱷᱟᱹᱱᱫᱽᱨᱤᱧ ᱫᱩᱞᱟᱹᱲ ᱛᱮ ᱟᱹᱰᱤ ᱨᱟᱹᱥᱠᱟᱹ ᱥᱟᱞᱟᱜ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱨᱟᱝ᱾ ᱛᱮᱦᱮᱧᱟᱜ ᱵᱷᱤᱰᱤᱭᱳ ᱨᱮᱵᱚᱱ ᱵᱟᱰᱟᱭᱟ ᱡᱤᱭᱚᱱ ᱨᱮᱭᱟᱜ ᱫᱟᱜ ᱫᱚ ᱪᱮᱫ ᱠᱟᱱᱟ, ᱚᱠᱟ ᱫᱚ ᱯᱨᱚᱵᱷᱩ ᱡᱤᱥᱩ ᱢᱟᱹᱥᱤ ᱢᱮᱱᱫᱟ, "ᱤᱧ ᱮᱢᱟᱜ ᱫᱟᱜ ᱡᱟᱦᱟᱸᱭ ᱧᱩ ᱞᱮᱠᱷᱟᱱ ᱩᱱᱤ ᱫᱚ ᱡᱟᱭᱡᱩᱜᱽ ᱦᱟᱹᱵᱤᱡ ᱵᱟᱝ ᱛᱮᱛᱟᱝ ᱮᱭᱟ᱾" ᱟᱫᱚ ᱚᱱᱟ ᱫᱟᱜ ᱪᱮᱫ ᱠᱟᱱᱟ ᱟᱨ ᱚᱱᱟ ᱫᱟᱜ ᱵᱮᱜᱚᱨ ᱛᱮ ᱪᱮᱫ ᱦᱩᱭᱩᱜᱼᱟ ᱟᱵᱚᱣᱟᱜ ᱡᱤᱭᱚᱱ ᱨᱮ, ᱚᱱᱟ ᱛᱮᱦᱮᱧ ᱯᱩᱥᱴᱟᱹᱣ ᱛᱮᱵᱚᱱ ᱵᱟᱰᱟᱭᱟ᱾ ᱚᱱᱟ ᱤᱭᱟᱹᱛᱮ ᱵᱷᱤᱰᱤᱭᱳ ᱛᱷᱚᱲᱟ ᱦᱚᱸ ᱟᱞᱚᱢ ᱜᱟᱥᱟᱣ ᱞᱟᱦᱟᱭᱟ, ᱟᱞᱚᱢ ᱥᱠᱤᱯᱟ, ᱡᱮᱢᱚᱱ ᱢᱩᱪᱟᱹᱫ ᱦᱟᱹᱵᱤᱡ ᱧᱮᱞ ᱠᱟᱛᱮ ᱯᱩᱥᱴᱟᱹᱣ ᱛᱮᱢ ᱵᱟᱰᱟᱭ ᱫᱟᱲᱮᱭᱟᱜᱼᱟ ᱟᱨ ᱟᱢᱟᱜ ᱡᱤᱭᱚᱱ ᱨᱮ ᱚᱱᱟ ᱪᱷᱟᱴ ᱪᱷᱟᱴ ᱛᱮᱛᱟᱝ ᱠᱷᱚᱡ ᱡᱮᱢᱚᱱ ᱟᱢ ᱦᱚᱸ ᱡᱤᱣᱤ ᱨᱟᱲᱮᱡ ᱮᱢ ᱧᱟᱢ᱾ ᱟᱫᱚ ᱱᱚᱣᱟ ᱪᱮᱱᱮᱞ ᱨᱮᱭᱟᱜ ᱱᱚᱣᱟ ᱵᱷᱤᱰᱤᱭᱳ ᱟᱢ ᱛᱮᱦᱮᱧ ᱯᱟᱹᱦᱤᱞ ᱫᱷᱟᱣᱮᱢ ᱧᱮᱞ ᱮᱫᱟ ᱟᱨ ᱵᱟᱢ ᱥᱟᱵᱥᱠᱨᱟᱭᱤᱵ ᱠᱟᱜᱼᱟ, ᱢᱟ ᱤᱥᱥᱚᱨᱟᱜ ᱠᱟᱛᱷᱟ ᱠᱚ ᱧᱟᱢ ᱞᱟᱹᱜᱤᱫ ᱛᱮᱦᱮᱧ ᱜᱮ ᱥᱟᱵᱥᱠᱨᱟᱭᱤᱵ ᱠᱟᱜ ᱢᱮ ᱟᱨ ᱤᱥᱥᱚᱨ ᱞᱟᱹᱜᱤᱫ ᱠᱚᱢᱮᱱᱴ ᱢᱮ, ᱡᱮᱢᱚᱱ ᱩᱱᱤᱭᱟᱜ ᱢᱚᱦᱤᱢᱟ ᱦᱩᱭᱩᱜ᱾ ᱟᱫᱚ ᱱᱚᱣᱟ ᱟᱞᱯᱷᱟ ᱟᱨ ᱳᱢᱮᱜᱟ ᱥᱚᱢᱵᱟᱫ ᱪᱮᱱᱮᱞ ᱠᱷᱚᱡ, ᱱᱚᱣᱟ ᱴᱤᱢ ᱠᱷᱚᱡ ᱟᱯᱮ ᱢᱤᱢᱤᱫ ᱥᱟᱵᱥᱠᱨᱟᱭᱵᱟᱨ ᱠᱚ ᱞᱟᱹᱜᱤᱫ ᱡᱟᱣᱜᱮ ᱵᱤᱥᱮᱥ ᱠᱚᱭ ᱡᱚᱝ ᱦᱩᱭᱩᱜ ᱠᱟᱱᱟ᱾ ᱟᱨ ᱛᱮᱦᱮᱧ ᱛᱤᱱᱟᱹᱜ ᱵᱷᱤᱰᱤᱭᱳ ᱯᱮ ᱧᱮᱞᱮᱫ ᱠᱟᱱ, ᱟᱯᱮ ᱠᱚᱭ ᱡᱚᱝ ᱨᱮᱞᱮ ᱫᱤᱥᱟᱹᱭᱮᱫ ᱯᱮ ᱠᱟᱱᱟ᱾ ᱟᱫᱚ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱟᱫᱚ ᱛᱮᱦᱮᱧ ᱱᱚᱣᱟ ᱟᱛᱢᱤᱠ ᱛᱮᱛᱟᱝ ᱫᱚ ᱪᱮᱫ ᱠᱟᱱᱟ ᱟᱨ ᱪᱮᱫ ᱞᱮᱠᱟᱛᱮ ᱪᱟᱵᱟᱜᱼᱟ ᱱᱚᱣᱟ ᱫᱚ? ᱚᱠᱟᱨᱮ ᱧᱟᱢᱚᱜᱼᱟ ᱚᱱᱟ ᱫᱟᱜ ᱫᱚ? ᱟᱨ ᱪᱮᱫ ᱞᱮᱠᱟᱱ ᱫᱟᱜ ᱠᱟᱱᱟ? ᱚᱠᱚᱭ ᱮᱢᱚᱜᱼᱟ? ᱱᱚᱣᱟ ᱵᱟᱰᱟᱭ ᱛᱮᱦᱮᱧ ᱢᱟᱹᱥᱤ ᱡᱤᱭᱚᱱ ᱨᱮ ᱛᱟᱦᱮᱸ ᱠᱟᱛᱮ ᱵᱟᱰᱟᱭ ᱫᱚ ᱟᱹᱰᱤ ᱡᱟᱹᱨᱩᱲ ᱜᱮᱭᱟ᱾ ᱟᱫᱚ ᱫᱮᱞᱟ ᱤᱥᱥᱚᱨᱟᱜ ᱠᱟᱛᱷᱟ ᱫᱷᱚᱨᱚᱢ ᱥᱟᱥᱛᱚᱨ ᱵᱟᱭᱵᱮᱞ ᱠᱷᱚᱡ ᱵᱚᱱ ᱯᱟᱲᱦᱟᱣᱟ, ᱧᱮᱞ ᱟᱵᱚᱱ, ᱧᱟᱢ ᱟᱵᱚᱱ᱾ ᱡᱚᱦᱚᱱᱮ ᱚᱞ ᱠᱟᱜ ᱵᱷᱟᱹᱜᱤ ᱥᱚᱢᱵᱟᱫ 4 ᱦᱟᱹᱴᱤᱧ ᱯᱟᱲᱦᱟᱣ ᱛᱮᱫ ᱫᱚ 14 ᱠᱟᱹᱞᱤ, ᱚᱸᱰᱮ ᱱᱚᱝᱠᱟᱭ ᱢᱮᱱᱫᱟ, "ᱢᱮᱱᱠᱷᱟᱱ ᱡᱟᱦᱟᱸᱭ ᱤᱧᱤᱧ ᱮᱢᱟᱭ ᱫᱟᱜ ᱮ ᱧᱩ ᱞᱮᱠᱷᱟᱱ ᱡᱟᱭᱡᱩᱜᱽ ᱦᱟᱹᱵᱤᱡ ᱚᱦᱚ ᱛᱮᱛᱟᱝ ᱞᱮᱭᱟ᱾ ᱵᱤᱪᱠᱚᱢ ᱤᱧᱤᱧ ᱮᱢᱟᱭ ᱫᱟᱜ ᱫᱚ ᱩᱱᱤ ᱨᱮ ᱡᱟᱭᱡᱩᱜᱽ ᱡᱤᱭᱚᱱ ᱞᱟᱹᱜᱤᱫ ᱵᱷᱩᱸᱵᱩᱠᱚᱜ ᱠᱟᱱ ᱫᱟᱜ ᱨᱮᱭᱟᱜ ᱡᱷᱟᱨᱱᱟ ᱦᱩᱭᱩᱜᱼᱟ᱾" ᱱᱚᱰᱮ ᱪᱮᱛᱟᱱ ᱥᱮᱱᱟᱜ ᱱᱚᱣᱟ ᱠᱟᱹᱞᱤ ᱵᱚᱱ ᱯᱟᱲᱦᱟᱣ ᱞᱮᱠᱷᱟᱡ, ᱛᱚᱵᱮ ᱯᱨᱚᱵᱷᱩ ᱡᱤᱥᱩ ᱢᱟᱹᱥᱤ ᱱᱚᱰᱮ ᱫᱚᱭ ᱢᱮᱱᱫᱟ, "ᱤᱧᱤᱧ ᱮᱢᱟᱭ ᱫᱟᱜ ᱡᱟᱦᱟᱸᱭ ᱧᱩ ᱞᱮᱠᱷᱟᱱ ᱩᱱᱤ ᱫᱚ ᱡᱟᱭᱡᱩᱜᱽ ᱫᱷᱟᱹᱵᱤᱡ ᱵᱟᱝ ᱛᱮᱛᱟᱝ ᱮᱭᱟ, ᱡᱟᱭᱡᱩᱜᱽ ᱫᱷᱟᱹᱵᱤᱡ ᱵᱟᱝ ᱛᱮᱛᱟᱝ ᱮᱭᱟ᱾ ᱛᱚᱵᱮ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚ ᱡᱚᱛᱚ ᱠᱚᱫᱚ ᱵᱚᱱ ᱵᱟᱰᱟᱭ ᱜᱮᱭᱟ, ᱫᱟᱜ, ᱱᱚᱣᱟ ᱫᱷᱟᱹᱨᱛᱤ ᱛᱟᱲᱟᱢ ᱨᱮᱭᱟᱜ ᱚᱠᱟ ᱫᱟᱜ ᱢᱮᱱᱟᱜ, ᱚᱱᱟ ᱫᱟᱜ ᱡᱩᱫᱤ ᱵᱟᱵᱚᱱ ᱧᱩᱭᱮᱫ ᱠᱟᱱ ᱠᱷᱟᱡ ᱟᱵᱚ, ᱟᱨ ᱜᱷᱟᱱᱮ ᱜᱷᱟᱱᱮ ᱟᱵᱚ ᱛᱮᱛᱟᱝᱮᱫ ᱵᱚᱱᱟ, ᱟᱫᱚ ᱩᱱ ᱡᱚᱠᱷᱮᱡ ᱡᱚᱛᱚ ᱠᱟᱹᱢᱤ ᱵᱟᱹᱜᱤ ᱠᱟᱛᱮ ᱫᱟᱠᱟ ᱠᱚᱵᱚᱱ ᱡᱚᱢ ᱫᱟ ᱥᱮ ᱡᱟᱦᱟᱱᱟᱜ ᱵᱚᱱ ᱡᱚᱢ ᱫᱟ, ᱫᱟᱜ ᱛᱮᱛᱟᱝᱮᱫ ᱵᱚᱱᱟ᱾ ᱟᱫᱚ ᱡᱚᱛᱚ ᱠᱟᱹᱢᱤ ᱵᱟᱹᱜᱤ ᱠᱟᱛᱮ ᱛᱮᱛᱟᱝ ᱞᱟᱢ ᱠᱷᱟᱡ ᱟᱢ ᱫᱚ ᱫᱟᱜ ᱮᱢ ᱥᱮᱸᱫᱽᱨᱟᱭᱮᱫᱟ, ᱠᱟᱸᱰᱟ ᱴᱷᱮᱡ ᱮᱢ ᱪᱟᱞᱟᱜ ᱠᱟᱱᱟ, ᱪᱟᱯᱟᱠᱚᱞ ᱴᱷᱮᱡ ᱮᱢ ᱪᱟᱞᱟᱜ ᱠᱟᱱᱟ, ᱠᱩᱧ ᱴᱷᱮᱡ ᱮᱢ ᱪᱟᱞᱟᱜ ᱠᱟᱱᱟ, ᱥᱮ ᱫᱟᱜ ᱚᱠᱟ ᱴᱷᱮᱡ ᱯᱮ ᱫᱚᱦᱚᱭᱮᱫ ᱠᱟᱱ ᱚᱱᱟ ᱱᱚᱞ ᱴᱷᱮᱡ ᱮᱢ ᱪᱟᱞᱟᱜ ᱠᱟᱱᱟ, ᱡᱟᱦᱟᱸ ᱴᱷᱮᱡ ᱜᱮ ᱫᱟᱜ ᱯᱮ ᱫᱚᱦᱚᱭᱮᱫ ᱠᱟᱱ ᱚᱸᱰᱮᱢ ᱪᱟᱞᱟᱜ ᱠᱟᱱᱟ ᱟᱢ, ᱟᱨ ᱡᱟᱦᱟᱱᱟᱜ ᱵᱟᱹᱴᱤ ᱦᱚᱯᱚᱱ ᱥᱮ ᱜᱤᱞᱟᱥ ᱥᱮ ᱡᱟᱦᱟᱱᱟᱜ ᱛᱮ ᱟᱢᱮᱢ ᱧᱩᱭᱮᱫᱟ᱾ ᱪᱮᱫᱟᱜ ᱮᱢ ᱥᱮᱸᱫᱽᱨᱟᱭᱮᱫᱟ? ᱪᱮᱫᱟᱜ ᱛᱮ ᱛᱮᱛᱟᱝ ᱠᱟᱜ ᱢᱮᱭᱟ, ᱪᱮᱫᱟᱜ ᱛᱮ ᱛᱮᱛᱟᱝ ᱵᱟᱢ ᱥᱟᱦᱟᱣ ᱫᱟᱲᱮᱭᱟᱜᱼᱟ, ᱵᱟᱢ ᱛᱟᱦᱮᱸ ᱫᱟᱲᱮᱭᱟᱜᱼᱟ᱾ ᱚᱱᱮ ᱚᱱᱠᱟ ᱜᱮ ᱪᱮᱫ ᱞᱮᱠᱟ ᱦᱟᱹᱠᱩ ᱜᱟᱹᱰᱭᱟᱹ ᱠᱷᱚᱡ ᱥᱮ ᱫᱟᱜ ᱠᱷᱚᱡ ᱥᱮ ᱜᱟᱰᱟ ᱠᱷᱚᱡ ᱥᱮ ᱫᱟᱜ ᱠᱷᱚᱡ ᱦᱟᱹᱠᱩ ᱡᱩᱫᱤᱢ ᱨᱟᱠᱟᱵ ᱞᱟᱭ ᱠᱷᱟᱡ ᱨᱚᱦᱚᱲ ᱴᱟᱺᱰᱤ ᱛᱮ, ᱮᱠᱫᱚᱢ ᱠᱚ ᱪᱷᱟᱴᱯᱟᱴᱟᱜᱼᱟ, ᱫᱟᱜ ᱵᱮᱜᱚᱨ ᱵᱟᱠᱚ ᱛᱟᱦᱮᱸ ᱫᱟᱲᱮᱭᱟᱜᱼᱟ᱾ ᱥᱟᱹᱨᱤᱜᱮ ᱫᱟᱜ ᱵᱮᱜᱚᱨ ᱛᱮ ᱦᱟᱹᱠᱩ ᱮᱠᱫᱚᱢ ᱛᱮᱜᱮ ᱵᱟᱠᱚ ᱛᱟᱦᱮᱸ ᱫᱟᱲᱮᱭᱟᱜᱼᱟ᱾ ᱱᱚᱣᱟ ᱫᱚ ᱟᱵᱚ ᱯᱩᱥᱴᱟᱹᱣ ᱛᱮᱵᱚᱱ ᱵᱟᱰᱟᱭ ᱜᱮᱭᱟ᱾ ᱥᱮ ᱛᱤᱦᱤᱧ ᱟᱢ ᱦᱚᱸ ᱢᱟ ᱫᱟᱠᱟ ᱡᱚᱢ ᱠᱟᱛᱮ ᱥᱮ ᱡᱟᱦᱟᱱᱟᱜ ᱡᱚᱢ ᱠᱟᱛᱮ ᱫᱟᱜ ᱟᱞᱚᱢ ᱧᱩᱭᱟ, ᱟᱹᱰᱤ ᱢᱩᱥᱠᱤᱞᱮᱢ ᱟᱹᱭᱠᱟᱹᱣᱟ, ᱟᱹᱰᱤ ᱫᱤᱠᱠᱟᱹᱛᱮᱢ ᱟᱹᱭᱠᱟᱹᱣᱟ᱾ ᱡᱟᱦᱟᱱᱟᱜ ᱡᱚᱠᱷᱮᱡ ᱜᱮ ᱫᱟᱜ ᱡᱟᱹᱨᱩᱲ ᱠᱟᱱᱟ᱾ ᱚᱱᱟ ᱤᱭᱟᱹᱛᱮ ᱫᱟᱜ ᱟᱵᱚᱣᱟᱜ ᱡᱤᱭᱚᱱ ᱨᱮ ᱱᱚᱣᱟ ᱦᱚᱲᱢᱚ ᱦᱟᱹᱴᱤᱧ ᱞᱟᱹᱜᱤᱫ ᱟᱹᱰᱤ ᱡᱟᱹᱨᱩᱲᱟᱜ ᱠᱟᱱᱟ, ᱵᱟᱢ ᱥᱟᱦᱟᱣ ᱫᱟᱲᱮᱭᱟᱜᱼᱟ᱾ ᱵᱤᱱᱟᱹ ᱡᱚᱢ ᱛᱮᱫᱚ ᱢᱤᱫ ᱫᱤᱱᱮᱢ ᱛᱟᱦᱮᱱᱟ, ᱵᱟᱨ ᱫᱤᱱᱮᱢ ᱛᱟᱦᱮᱱᱟ, ᱯᱮ ᱫᱤᱱᱮᱢ ᱛᱟᱦᱮᱱᱟ, ᱯᱩᱱ ᱫᱤᱱ ᱦᱟᱹᱵᱤᱡ ᱠᱚ ᱛᱟᱦᱮᱱ ᱠᱟᱱᱟ, ᱢᱮᱱᱠᱷᱟᱱ ᱫᱟᱜ ᱵᱮᱜᱚᱨ ᱛᱮᱫᱚ ᱵᱟᱢ ᱛᱟᱦᱮᱸ ᱫᱟᱲᱮᱭᱟᱜᱼᱟ᱾ ᱫᱟᱜ ᱟᱹᱰᱤ ᱡᱟᱹᱨᱩᱲᱟᱜ ᱠᱟᱱᱟ᱾ ᱫᱟᱜ ᱛᱩᱞᱩᱡ ᱢᱚᱛᱞᱚᱵ ᱟᱵᱚᱣᱟᱜ ᱦᱚᱲᱢᱚ ᱦᱟᱹᱴᱤᱧ ᱨᱮ ᱟᱹᱰᱤ ᱡᱟᱹᱨᱩᱲ ᱢᱮᱱᱟᱜᱼᱟ, ᱟᱨ ᱚᱱᱟ ᱵᱮᱜᱚᱨ ᱮᱠᱫᱚᱢ ᱛᱮᱜᱮ ᱵᱟᱵᱚᱱ ᱛᱟᱦᱮᱸ ᱫᱟᱲᱮᱭᱟᱜᱼᱟ᱾ ᱟᱹᱰᱤ ᱢᱩᱥᱠᱤᱞ ᱦᱩᱭᱩᱜ ᱠᱟᱱᱟ᱾ ᱵᱞᱟᱰ ᱨᱮᱭᱟᱜ, ᱦᱚᱲᱢᱚ ᱦᱟᱹᱴᱤᱧ ᱨᱮ ᱵᱞᱟᱰ ᱨᱮᱭᱟᱜ ᱥᱟᱨᱠᱩᱞᱟᱨ ᱫᱟᱜ ᱤᱭᱟᱹ ᱛᱮᱜᱮ ᱟᱹᱰᱤ ᱢᱚᱡᱽ ᱥᱟᱨᱠᱩᱞᱟᱨᱚᱜ ᱠᱟᱱᱟ, ᱢᱚᱡᱽ ᱛᱮ ᱥᱚᱧᱪᱟᱞᱚᱱᱚᱜ ᱠᱟᱱᱟ, ᱢᱚᱡᱽ ᱛᱮ ᱢᱟᱭᱟᱝ ᱮ ᱫᱟᱹᱲ ᱫᱟ᱾ ᱫᱟᱜ ᱟᱹᱰᱤ ᱡᱟᱹᱨᱩᱲ ᱜᱮᱭᱟ, ᱫᱟᱜ ᱟᱹᱰᱤ ᱡᱟᱹᱨᱩᱲᱟᱜ ᱠᱟᱱᱟ ᱟᱵᱚ᱾ ᱟᱫᱚ ᱛᱤᱦᱤᱧ ᱚᱱᱠᱟ ᱜᱮ ᱢᱮᱱᱫᱟ, ᱯᱨᱚᱵᱷᱩ ᱡᱤᱥᱩ ᱢᱟᱹᱥᱤ ᱢᱮᱱᱫᱟ, ᱤᱧ ᱚᱠᱟ ᱫᱟᱜ ᱤᱧ ᱮᱢᱟᱭ, ᱡᱟᱦᱟᱸᱭ ᱡᱩᱫᱤ ᱤᱧ ᱮᱢᱟᱜ ᱫᱟᱜ ᱮ ᱧᱩ ᱞᱮᱠᱷᱟᱱ ᱩᱱᱤ ᱫᱚ ᱡᱟᱭᱡᱩᱜᱽ ᱫᱷᱟᱹᱵᱤᱡ ᱵᱟᱝ ᱛᱮᱛᱟᱝ ᱮᱭᱟ᱾ ᱪᱮᱫ ᱠᱟᱱᱟ? ᱟᱫᱚ ᱱᱚᱰᱮ ᱢᱤᱫᱴᱮᱱ ᱟᱹᱰᱤ ᱢᱟᱨᱟᱝ ᱠᱩᱠᱞᱤ ᱨᱟᱠᱟᱵ ᱠᱟᱱᱟ ᱛᱤᱦᱤᱧ᱾ ᱛᱤᱦᱤᱧ ᱢᱟᱹᱥᱤ ᱡᱤᱭᱚᱱ ᱨᱮ ᱟᱢ, ᱤᱧ, ᱟᱵᱚ ᱢᱤᱢᱤᱫ ᱡᱚᱛᱚ ᱠᱚ ᱛᱤᱦᱤᱧ ᱵᱟᱰᱟᱭ ᱫᱚ ᱟᱹᱰᱤ ᱡᱟᱹᱨᱩᱲ ᱜᱮᱭᱟ᱾ ᱟᱹᱠᱷᱤᱨ ᱪᱮᱫ ᱠᱟᱱᱟ, ᱪᱮᱫ ᱠᱟᱱᱟ ᱵᱚᱞᱮ ᱚᱱᱠᱟᱱᱟᱜ ᱡᱮ ᱠᱤ ᱯᱨᱚᱵᱷᱩ ᱡᱤᱥᱩ ᱢᱟᱹᱥᱤ ᱚᱱᱟᱭ ᱮᱢᱚᱜ ᱠᱟᱱ, ᱚᱱᱟ ᱫᱟᱜ ᱤᱧ ᱧᱩ ᱞᱮᱠᱷᱟᱱ, ᱚᱱᱟ ᱧᱩ ᱞᱮᱠᱷᱟᱱ ᱡᱟᱭᱡᱩᱜᱽ ᱦᱟᱹᱵᱤᱡ ᱵᱟᱝ ᱛᱮᱛᱟᱝ ᱮᱭᱟ? ᱪᱮᱫ ᱞᱮᱠᱟᱱᱟᱜ ᱠᱟᱱᱟ? ᱟᱫᱚ ᱛᱮᱦᱮᱧ ᱱᱚᱣᱟ ᱵᱟᱰᱟᱭ ᱫᱚ ᱟᱹᱰᱤ ᱡᱟᱹᱨᱩᱲ ᱜᱮᱭᱟ᱾ ᱚᱱᱟ ᱫᱟᱜ ᱫᱚ ᱪᱮᱫ ᱠᱟᱱᱟ ᱡᱮ ᱠᱤ ᱩᱱᱤ ᱯᱨᱚᱵᱷᱩ ᱡᱤᱥᱩ ᱢᱟᱹᱥᱤ ᱢᱮᱱᱮᱫ ᱠᱟᱱ, ᱚᱱᱟ ᱫᱚ ᱪᱮᱫ ᱠᱟᱱᱟ? ᱛᱮᱦᱮᱧ ᱫᱮᱞᱟ ᱤᱥᱚᱨᱟᱜ ᱠᱟᱛᱷᱟ ᱠᱷᱚᱡ ᱟᱨ ᱵᱚᱱ ᱯᱟᱲᱦᱟᱣᱟ, ᱵᱟᱭᱵᱮᱞ ᱠᱷᱚᱡ ᱵᱚᱱ ᱧᱟᱢᱟ, ᱢᱤᱫᱴᱮᱡ ᱯᱟᱴ ᱵᱚᱱ ᱯᱟᱲᱦᱟᱣᱟ ᱟᱨ ᱚᱱᱟ ᱫᱚᱵᱚᱱ ᱧᱟᱢᱟ ᱟᱢᱳᱥ ᱨᱮᱭᱟᱜ ᱯᱩᱛᱷᱤ 8 ᱦᱟᱹᱴᱤᱧ 11 ᱠᱟᱹᱞᱤ ᱠᱷᱚᱡ 13 ᱠᱟᱹᱞᱤ ᱦᱟᱹᱵᱤᱡ ᱱᱚᱝᱠᱟ ᱚᱞ ᱠᱟᱱᱟ, ᱧᱮᱞ ᱯᱮ, ᱫᱤᱱ ᱠᱚᱫᱚ ᱫᱟᱨᱟᱭ ᱠᱟᱱᱟ, ᱯᱨᱚᱵᱷᱩ ᱤᱥᱚᱨᱮ ᱢᱮᱱᱫᱟ, ᱩᱱ ᱨᱮᱫᱚ ᱫᱤᱥᱚᱢ ᱨᱮ ᱟᱠᱟᱞᱤᱧ ᱠᱩᱞᱟ᱾ ᱡᱚᱢᱟᱜ ᱨᱮᱭᱟᱜ ᱟᱠᱟᱞ ᱫᱚ ᱵᱟᱝ, ᱟᱨ ᱵᱟᱝ ᱫᱚ ᱫᱟᱜ ᱨᱮᱭᱟᱜ ᱛᱮᱛᱟᱝ ᱜᱮ, ᱢᱮᱱᱠᱷᱟᱱ ᱯᱨᱚᱵᱷᱩᱣᱟᱜ ᱠᱟᱛᱷᱟ ᱟᱸᱡᱚᱢ ᱨᱮᱭᱟᱜ᱾ ᱱᱚᱰᱮ ᱪᱮᱫ ᱮ ᱢᱮᱱᱫᱟ? ᱢᱤᱫᱴᱮᱡ ᱟᱠᱟᱞᱤᱧ ᱠᱩᱞᱟ, ᱵᱟᱝ ᱫᱚ ᱡᱚᱢᱟᱜ ᱨᱮᱭᱟᱜ ᱟᱨ ᱵᱟᱝ ᱫᱚ ᱫᱟᱜ ᱨᱮᱭᱟᱜ᱾ ᱡᱚᱢᱟᱜ ᱨᱮᱭᱟᱜ ᱦᱚᱸ ᱵᱟᱝ, ᱫᱟᱜ ᱨᱮᱭᱟᱜ ᱦᱚᱸ ᱵᱟᱝ᱾ ᱢᱮᱱᱠᱷᱟᱱ ᱪᱮᱫ ᱮ ᱢᱮᱱᱫᱟ? ᱱᱚᱰᱮ ᱫᱷᱮᱭᱟᱱ ᱛᱮ ᱟᱸᱡᱚᱢ ᱛᱟᱵᱚᱱ ᱯᱮ᱾ ᱱᱚᱰᱮ ᱪᱮᱫ ᱮ ᱢᱮᱱᱫᱟ? ᱢᱮᱱᱠᱷᱟᱱ ᱯᱨᱚᱵᱷᱩᱣᱟᱜ ᱠᱟᱛᱷᱟ ᱟᱸᱡᱚᱢ ᱨᱮᱭᱟᱜ ᱜᱮ, ᱢᱮᱱᱠᱷᱟᱱ ᱯᱨᱚᱵᱷᱩᱣᱟᱜ ᱠᱟᱛᱷᱟ ᱟᱸᱡᱚᱢ ᱨᱮᱭᱟᱜ ᱜᱮ ᱢᱤᱫᱴᱮᱡ ᱟᱠᱟᱞᱤᱧ ᱠᱩᱞᱟ᱾ ᱟᱥᱚᱜ ᱴᱟᱭᱚᱜ ᱠᱚ ᱫᱟᱬᱟ ᱵᱟᱲᱟᱭᱟ ᱡᱟᱞᱟᱯᱩᱨᱤ ᱠᱷᱚᱱ ᱡᱟᱞᱟᱯᱩᱨᱤ ᱦᱟᱹᱵᱤᱡ ᱟᱨ ᱩᱛᱛᱚᱨ ᱠᱷᱚᱱ ᱯᱩᱨᱩᱵ ᱦᱟᱹᱵᱤᱡ ᱦᱟᱱᱛᱮ ᱱᱟᱛᱮ ᱠᱚ ᱧᱤᱨ ᱵᱟᱲᱟᱭᱟ ᱯᱨᱚᱵᱷᱩᱣᱟᱜ ᱠᱟᱛᱷᱟ ᱧᱟᱢ ᱵᱟᱲᱟᱭ ᱞᱟᱹᱜᱤᱫ, ᱢᱮᱱᱠᱷᱟᱱ ᱚᱱᱟ ᱫᱚ ᱵᱟᱠᱚ ᱧᱟᱢᱟ᱾ ᱪᱮᱫ ᱮ ᱢᱮᱱᱫᱟ? ᱦᱟᱱᱛᱮ ᱱᱟᱛᱮ ᱠᱚ ᱧᱤᱨ ᱵᱟᱲᱟᱭᱟ, ᱦᱟᱱᱟ ᱡᱟᱞᱟᱯᱩᱨᱤ ᱠᱷᱚᱡ ᱱᱚᱣᱟ ᱡᱟᱞᱟᱯᱩᱨᱤ, ᱢᱮᱛᱟᱜ ᱢᱮ ᱫᱷᱟᱹᱨᱛᱤ ᱨᱮᱭᱟᱜ ᱦᱟᱱᱟ ᱢᱩᱪᱟᱹᱫ ᱠᱷᱚᱡ ᱱᱚᱣᱟ ᱢᱩᱪᱟᱹᱫ ᱦᱟᱹᱵᱤᱡ, ᱟᱨ ᱠᱚ ᱟᱥᱚᱜ ᱴᱟᱭᱚᱜ ᱵᱟᱲᱟᱭᱟ᱾ ᱟᱫᱚ ᱟᱥᱚᱜ ᱴᱟᱭᱚᱜ ᱪᱮᱫ ᱠᱟᱱᱟ? ᱮᱠᱫᱚᱢ ᱥᱮᱸᱫᱽᱨᱟ ᱥᱮᱸᱫᱽᱨᱟ ᱛᱮ ᱵᱟᱭ ᱧᱟᱢᱟ, ᱩᱱ ᱡᱚᱠᱷᱮᱡ ᱠᱚ ᱟᱥᱚᱜ ᱴᱟᱭᱚᱜᱚᱜ ᱠᱟᱱᱟ, ᱦᱟᱨᱟᱥᱢᱮᱱᱴᱚᱜ ᱠᱟᱱᱟ ᱠᱚ, ᱵᱷᱟᱵᱽᱱᱟᱜ ᱠᱟᱱᱟ ᱠᱚ᱾ ᱟᱫᱚ ᱪᱮᱫ ᱮ ᱢᱮᱱᱫᱟ? ᱵᱟᱠᱚ ᱧᱟᱢᱟ, ᱢᱮᱱᱠᱷᱟᱡ ᱵᱟᱠᱚ ᱧᱟᱢᱟ, ᱢᱮᱱᱠᱷᱟᱡ ᱵᱟᱠᱚ ᱧᱟᱢᱟ᱾ ᱟᱨ ᱞᱟᱛᱟᱨ ᱨᱮᱭᱟᱜ ᱠᱟᱹᱞᱤ ᱨᱮ ᱢᱮᱱᱫᱟ, ᱮᱱ ᱦᱤᱞᱳᱜ ᱫᱚ ᱢᱚᱡᱽ ᱢᱚᱡᱽ ᱠᱩᱲᱤ ᱟᱨ ᱡᱩᱣᱟᱹᱱ ᱡᱩᱣᱟᱹᱱ ᱠᱚᱲᱟ ᱛᱮᱛᱟᱝ ᱛᱮᱠᱚ ᱡᱷᱟᱱᱡᱷᱟᱱᱟᱜᱼᱟ᱾ ᱮᱱ ᱦᱤᱞᱳᱜ ᱫᱚ ᱢᱚᱡᱽ ᱢᱚᱡᱽ ᱠᱩᱲᱤ, ᱢᱚᱡᱽ ᱢᱚᱡᱽ ᱡᱩᱣᱟᱹᱱ ᱡᱩᱣᱟᱹᱱ ᱠᱚᱲᱟ ᱛᱮᱛᱟᱝ ᱛᱮᱠᱚ ᱡᱷᱟᱱᱡᱷᱟᱱᱟᱜᱼᱟ᱾ ᱛᱚᱵᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱪᱮᱫ ᱮ ᱢᱮᱱᱫᱟ? ᱟᱹᱰᱤ ᱫᱷᱮᱭᱟᱱ ᱨᱮᱭᱟᱜ ᱠᱟᱛᱷᱟ ᱱᱚᱣᱟ ᱵᱩᱡᱷᱟᱹᱣ ᱦᱩᱭᱩᱜ ᱛᱟᱵᱚᱱᱟ ᱛᱮᱦᱮᱧ᱾ ᱪᱮᱫᱟᱜ ᱱᱚᱣᱟ ᱠᱟᱛᱷᱟᱭ ᱢᱮᱱᱫᱟ? ᱢᱮᱱᱫᱟᱭ, ᱢᱤᱫᱴᱮᱡ ᱟᱠᱟᱞᱤᱧ ᱠᱩᱞᱟ, ᱵᱟᱝ ᱫᱚ ᱡᱚᱢᱟᱜ ᱨᱮᱭᱟᱜ ᱟᱨ ᱵᱟᱝ ᱫᱚ ᱫᱟᱜ ᱨᱮᱭᱟᱜ᱾ ᱱᱚᱣᱟ ᱥᱚᱥᱛᱚᱨ ᱨᱮᱭ ᱢᱮᱱᱫᱟ, ᱢᱤᱫᱴᱮᱡ ᱱᱚᱝᱠᱟᱱ ᱟᱠᱟᱞᱤᱧ ᱠᱩᱞᱟ, ᱮᱱᱦᱤᱞᱳᱜ ᱫᱚ ᱤᱥᱚᱨᱟᱜ ᱠᱟᱛᱷᱟ ᱵᱟᱝ ᱧᱟᱢᱚᱜᱼᱟ᱾ ᱛᱚᱵᱮ ᱱᱚᱣᱟ ᱠᱟᱛᱷᱟ ᱛᱮ ᱛᱮᱦᱮᱧ ᱯᱩᱥᱴᱟᱹᱜ ᱠᱟᱱᱟ, ᱟᱹᱰᱤ ᱢᱚᱡᱽ ᱛᱮ ᱵᱟᱰᱟᱭᱚᱜ ᱠᱟᱱᱟ, ᱟᱹᱰᱤ ᱢᱚᱡᱽ ᱛᱮ ᱵᱟᱰᱟᱭᱚᱜ ᱠᱟᱱᱟ ᱵᱚᱞᱮ ᱟᱛᱢᱤᱠ ᱨᱮᱭᱟᱜ ᱱᱚᱣᱟ ᱫᱟᱜ ᱫᱚ, ᱱᱚᱣᱟ ᱡᱟᱭᱡᱩᱜᱽ ᱡᱤᱭᱚᱱᱮ ᱫᱚᱦᱚᱭ ᱱᱚᱣᱟ ᱫᱟᱜ ᱫᱚ, ᱱᱚᱣᱟ ᱟᱛᱢᱤᱠ ᱛᱮᱛᱟᱝ ᱢᱟᱨᱟᱜ ᱫᱟᱜ ᱫᱚ ᱛᱮᱦᱮᱧ ᱤᱥᱚᱨᱟᱜ ᱠᱟᱛᱷᱟ ᱠᱟᱱᱟ᱾ ᱛᱮᱦᱮᱧ ᱪᱮᱫ ᱠᱟᱱᱟ? ᱤᱥᱚᱨᱟᱜ ᱠᱟᱛᱷᱟ ᱠᱟᱱᱟ᱾ ᱮᱱᱛᱮ ᱱᱚᱣᱟ ᱟᱢᱚᱥ ᱨᱮᱭᱟᱜ ᱯᱩᱛᱷᱤ 8 ᱦᱟᱹᱴᱤᱧ 11 ᱠᱟᱹᱞᱤ ᱠᱷᱚᱱ 13 ᱠᱟᱹᱞᱤ ᱨᱮᱵᱚᱱ ᱵᱟᱰᱟᱭ ᱫᱟᱲᱮᱭᱟᱜ ᱠᱟᱱᱟ᱾ ᱱᱚᱰᱮ ᱫᱚ ᱤᱥᱚᱨ ᱵᱟᱵᱟᱭ ᱢᱮᱱᱫᱟ, ᱢᱤᱫᱴᱮᱡ ᱟᱠᱟᱞᱤᱧ ᱠᱩᱞᱟ, ᱵᱟᱝ ᱫᱚ ᱡᱚᱢᱟᱜ ᱨᱮᱭᱟᱜ ᱟᱨ ᱵᱟᱝ ᱫᱚ ᱫᱟᱜ ᱨᱮᱭᱟᱜ, ᱢᱮᱱᱠᱷᱟᱱ ᱤᱥᱚᱨᱟᱜ ᱠᱟᱛᱷᱟ ᱨᱮᱭᱟᱜ ᱢᱤᱫᱴᱮᱡ ᱟᱠᱟᱞ ᱦᱤᱡᱩᱜᱼᱟ᱾ ᱮᱱᱦᱤᱞᱳᱜ ᱫᱚ ᱡᱩᱣᱟᱹᱱ ᱠᱚᱲᱟ ᱠᱩᱲᱤ ᱦᱟᱱᱟ ᱡᱟᱞᱟᱯᱩᱨᱤ ᱠᱷᱚᱡ ᱱᱚᱣᱟ ᱡᱟᱞᱟᱯᱩᱨᱤ, ᱢᱮᱛᱟᱜ ᱢᱮ ᱫᱤᱥᱚᱢ ᱨᱮᱭᱟᱜ ᱦᱟᱱᱟ ᱢᱩᱪᱟᱹᱫ ᱠᱷᱚᱡ ᱱᱚᱣᱟ ᱢᱩᱪᱟᱹᱫ, ᱚᱱᱮ ᱠᱚ ᱢᱮᱱᱟ ᱪᱟᱨᱳ ᱛᱚᱨᱚᱯ, ᱪᱟᱨᱳ ᱠᱚᱱᱟ, ᱚᱱᱮ ᱛᱮᱦᱮᱧᱟᱜ ᱰᱮᱴ ᱨᱮᱠᱚ ᱢᱮᱱᱟ ᱪᱟᱨᱳ ᱠᱚᱱᱟ, ᱦᱟᱱᱟ ᱢᱩᱪᱟᱹᱫ ᱠᱷᱚᱡ ᱱᱚᱣᱟ ᱢᱩᱪᱟᱹᱫ ᱮᱢ ᱥᱮᱸᱫᱽᱨᱟ ᱞᱮᱠᱷᱟᱡ ᱦᱚᱸ ᱵᱟᱢ ᱧᱟᱢᱟ᱾ ᱚᱱᱠᱟᱱᱟᱜ ᱢᱤᱫᱴᱮᱡ ᱟᱠᱟᱞᱮ ᱠᱩᱞᱟ᱾ ᱟᱨ ᱚᱱᱟ ᱫᱚ ᱪᱮᱫ ᱠᱟᱱᱟ? ᱤᱥᱚᱨᱟᱜ ᱠᱟᱛᱷᱟ ᱧᱟᱢ ᱨᱮᱭᱟᱜ᱾ ᱤᱥᱚᱨᱟᱜ ᱠᱟᱛᱷᱟ ᱢᱮᱛᱟᱜ ᱢᱮ ᱵᱟᱝ ᱧᱟᱢᱚᱜᱼᱟ᱾ ᱟᱨ ᱮᱱ ᱦᱤᱞᱳᱜ ᱫᱚ ᱚᱠᱚᱭ? ᱟᱨ ᱮᱱ ᱦᱤᱞᱳᱜ ᱫᱚ ᱢᱚᱡᱽ ᱢᱚᱡᱽ ᱡᱩᱣᱟᱹᱱ ᱠᱚᱲᱟ ᱟᱨ ᱢᱚᱡᱽ ᱢᱚᱡᱽ ᱡᱩᱣᱟᱹᱱ ᱠᱩᱲᱤ ᱦᱟᱱᱟ ᱢᱩᱪᱟᱹᱫ ᱱᱟᱣᱟ ᱢᱩᱪᱟᱹᱫ ᱠᱚ ᱥᱮᱸᱫᱽᱨᱟ ᱵᱟᱲᱟᱭᱟ᱾ ᱟᱨ ᱛᱮᱛᱟᱝ ᱛᱮᱠᱚ, ᱪᱮᱫ ᱮ ᱢᱮᱱᱫᱟ, ᱛᱮᱛᱟᱝ ᱛᱮᱠᱚ ᱪᱷᱟᱴ ᱪᱷᱟᱴᱟᱜᱼᱟ᱾ ᱫᱩᱞᱟᱹᱲᱤᱭᱟᱹ ᱵᱚᱭᱦᱟ ᱢᱤᱥᱨᱟ, ᱤᱥᱚᱨ ᱱᱚᱰᱮ ᱟᱭᱟᱜ ᱯᱟᱴ ᱥᱮᱫ ᱞᱮᱠᱟᱛᱮ, ᱟᱭᱟᱜ ᱠᱟᱛᱷᱟ ᱥᱮᱫ ᱞᱮᱠᱟᱛᱮ ᱛᱮᱦᱮᱧᱮ ᱞᱟᱹᱭ ᱵᱚᱱ ᱠᱟᱱᱟ᱾ ᱤᱥᱚᱨᱟᱜ ᱠᱟᱛᱷᱟ ᱫᱚ ᱢᱮᱛᱟᱜ ᱢᱮ ᱚᱱᱟ ᱟᱛᱢᱤᱠ ᱛᱮᱛᱟᱝ ᱢᱟᱨᱟᱜ ᱞᱟᱹᱜᱤᱫ ᱫᱚ ᱛᱮᱦᱮᱧ ᱫᱚ ᱱᱚᱣᱟ ᱤᱥᱚᱨᱟᱜ ᱠᱟᱛᱷᱟ ᱠᱟᱱᱟ᱾ ᱤᱥᱚᱨᱟᱜ ᱠᱟᱛᱷᱟ ᱡᱩᱫᱤ ᱛᱮᱦᱮᱧ ᱟᱢᱟᱜ ᱡᱤᱭᱚᱱ ᱨᱮ ᱟᱨ ᱤᱧᱟᱹᱜ ᱡᱤᱭᱚᱱ ᱨᱮ, ᱟᱵᱚ ᱠᱚᱣᱟᱜ ᱡᱤᱭᱚᱱ ᱨᱮ, ᱟᱵᱚ ᱢᱟᱹᱥᱤᱦᱤ ᱦᱚᱲᱟᱜ ᱡᱤᱭᱚᱱ ᱨᱮ ᱡᱩᱫᱤ ᱛᱮᱦᱮᱧ ᱡᱟᱦᱟᱸᱭ ᱢᱟᱱᱣᱟ ᱨᱮ ᱡᱩᱫᱤ ᱢᱮᱱᱟᱜ ᱠᱷᱟᱡ, ᱩᱱᱤ ᱫᱚ ᱟᱛᱢᱤᱠ ᱛᱮᱛᱟᱝ ᱪᱟᱵᱟᱜ ᱛᱟᱭᱟ᱾ ᱪᱮᱫᱟᱜ? ᱱᱚᱣᱟ ᱤᱥᱚᱨᱟᱜ ᱠᱟᱛᱷᱟ ᱨᱮ ᱡᱟᱭᱡᱩᱜᱽ ᱡᱤᱭᱚᱱ ᱢᱮᱱᱟᱜᱼᱟ᱾ ᱟᱨ ᱢᱤᱫ ᱫᱤᱱ ᱫᱚ ᱱᱚᱣᱟ ᱫᱷᱟᱹᱨᱛᱤ ᱵᱟᱹᱜᱤᱭᱟᱜ ᱦᱩᱭᱩᱜᱼᱟ᱾ ᱟᱨ ᱱᱚᱣᱟ ᱵᱟᱹᱜᱤ ᱵᱟᱫ ᱨᱮᱫᱚ ᱢᱤᱫᱴᱤᱡ ᱡᱤᱭᱚᱱ ᱢᱮᱱᱟᱜᱼᱟ, ᱪᱟᱦᱮ ᱱᱚᱨᱚᱠ ᱨᱮᱭᱟᱜ ᱡᱤᱭᱚᱱ, ᱪᱟᱦᱮ ᱡᱟᱭᱡᱩᱜᱽ ᱡᱤᱭᱚᱱ᱾ ᱟᱨ ᱡᱩᱫᱤ ᱤᱥᱚᱨᱟᱜ ᱚᱱᱟ ᱡᱤᱭᱚᱱ ᱨᱮᱭᱟᱜ ᱫᱟᱜ ᱟᱢᱮᱢ ᱧᱩ ᱟᱠᱟᱫ ᱠᱷᱟᱡ, ᱤᱥᱚᱨᱟᱜ ᱥᱚᱥᱛᱚᱨ ᱨᱮᱭᱟᱜ ᱡᱤᱭᱚᱱ ᱨᱮᱭᱟᱜ ᱫᱟᱜ ᱟᱢᱮᱢ ᱧᱩ ᱟᱠᱟᱫ ᱠᱷᱟᱡ, ᱡᱟᱭᱡᱩᱜᱽ ᱦᱟᱹᱵᱤᱡ ᱵᱟᱝ ᱛᱮᱛᱟᱝ ᱢᱮᱭᱟ ᱟᱨ ᱚᱱᱟ ᱨᱟᱡᱽ ᱨᱮ ᱟᱢᱮ ᱟᱛᱟᱝ ᱢᱮᱭᱟ᱾ ᱛᱮᱦᱮᱧ ᱱᱚᱣᱟ ᱯᱟᱴ ᱫᱚ ᱟᱵᱚᱭ ᱯᱩᱥᱴᱟᱹᱣ ᱟᱵᱚᱱ ᱠᱟᱱᱟ᱾ ᱚᱱᱟ ᱤᱭᱟᱹᱛᱮ ᱟᱛᱢᱤᱠ ᱛᱮᱛᱟᱝ ᱚᱠᱟ ᱢᱮᱱᱟᱜ, ᱫᱷᱟᱹᱨᱛᱤ ᱨᱮᱭᱟᱜ ᱡᱚᱢ ᱵᱟᱫᱽ ᱨᱮ ᱪᱮᱫ ᱞᱮᱠᱟ ᱛᱮᱛᱟᱝ ᱢᱮᱱᱟᱜ ᱛᱟᱵᱚᱱᱟ, ᱚᱱᱟ ᱫᱚ ᱠᱩᱧ ᱛᱮᱵᱚᱱ ᱪᱟᱞᱟᱜ ᱠᱟᱱᱟ, ᱚᱱᱟ ᱫᱚ ᱠᱟᱸᱰᱟ ᱴᱷᱮᱡ ᱵᱚᱱ ᱪᱟᱞᱟᱜ ᱠᱟᱱᱟ, ᱚᱱᱟ ᱫᱚ ᱪᱟᱯᱟᱠᱚᱞ ᱴᱷᱮᱡ ᱵᱚᱱ ᱪᱟᱞᱟᱜ ᱠᱟᱱᱟ, ᱚᱱᱟ ᱫᱚ ᱱᱚᱞ ᱴᱷᱮᱡ ᱵᱚᱱ ᱪᱟᱞᱟᱜ ᱠᱟᱱᱟ, ᱫᱟᱜ ᱵᱚᱱ ᱟᱛᱟᱝ ᱮᱫᱟ ᱟᱨ ᱵᱚᱱ ᱧᱩᱭᱮᱫᱟ ᱟᱨ ᱟᱵᱚᱣᱟᱜ ᱛᱮᱛᱟᱝ ᱵᱚᱱ ᱢᱟᱨᱟᱣᱮᱫ ᱛᱟᱵᱚᱱᱟ᱾ ᱫᱷᱟᱹᱨᱛᱤ ᱨᱮᱭᱟᱜ ᱛᱮᱛᱟᱝ ᱵᱮᱜᱚᱨ ᱛᱮ ᱪᱮᱫ ᱞᱮᱠᱟ ᱵᱚᱱ ᱪᱷᱟᱴᱪᱷᱟᱴᱟᱜ ᱠᱟᱱᱟ, ᱪᱮᱫ ᱞᱮᱠᱟ ᱟᱹᱰᱤ ᱢᱩᱥᱠᱤᱞ ᱵᱚᱱ ᱟᱹᱭᱠᱟᱹᱣ ᱮᱫᱟ᱾ ᱪᱟᱦᱮ ᱨᱟᱱᱮᱢ ᱡᱚᱢ ᱡᱚᱠᱷᱮᱡ ᱦᱚᱸ ᱫᱟᱜ ᱧᱩᱭ ᱦᱩᱭᱩᱜᱼᱟ, ᱪᱟᱦᱮ ᱫᱟᱠᱟᱢ ᱡᱚᱢ ᱡᱚᱠᱷᱮᱡ ᱦᱚᱸ ᱫᱟᱜ ᱧᱩᱭ ᱦᱩᱭᱩᱜᱼᱟ, ᱪᱟᱦᱮ ᱯᱤᱴᱷᱟᱹᱢ ᱡᱚᱢ ᱡᱚᱠᱷᱮᱡ ᱦᱚᱸ ᱫᱟᱜ ᱧᱩᱭ ᱦᱩᱭᱩᱜᱼᱟ, ᱪᱟᱦᱮᱢ ᱞᱟᱸᱜᱟ ᱦᱮᱡ ᱮᱱ ᱥᱤᱛᱩᱝ ᱠᱷᱚᱡ, ᱡᱟᱦᱟᱸ ᱥᱮᱡ ᱠᱷᱚᱱ ᱮᱢ ᱦᱮᱡ ᱮᱱᱟ, ᱫᱟᱜ ᱮᱢ ᱧᱩᱭᱟ᱾ ᱯᱮᱲᱟ ᱠᱚᱠᱚ ᱦᱤᱡᱩᱜ ᱠᱟᱱᱟ, ᱫᱟᱜ ᱵᱚᱱ ᱮᱢᱟᱣᱟᱠᱚ ᱠᱟᱱᱟ᱾ ᱡᱟᱦᱟᱸᱭ ᱠᱚᱵᱚᱱ ᱧᱟᱯᱟᱢᱮᱫ ᱠᱚᱣᱟ, "ᱫᱟᱜ ᱧᱩ ᱛᱚᱨᱟᱭ ᱢᱮ", ᱢᱮᱛᱟᱣᱟᱠᱚ ᱠᱟᱱᱟ ᱵᱚᱱ᱾ ᱫᱟᱜ ᱟᱹᱰᱤ ᱡᱟᱹᱨᱩᱲᱟ᱾ ᱟᱨ ᱢᱤᱫ ᱛᱮᱦᱮᱧᱟᱜ ᱰᱮᱴ ᱨᱮ ᱪᱮᱫ ᱠᱚ ᱢᱮᱱ ᱞᱮᱫᱟ? ᱫᱷᱟᱹᱨᱛᱤ ᱨᱮᱱ ᱠᱚ ᱪᱮᱫ ᱠᱚ ᱢᱤᱞᱟᱹᱣ ᱠᱟᱜᱼᱟ? "ᱡᱚᱞ ᱦᱤ ᱡᱤᱵᱚᱱ ᱦᱮ, ᱡᱚᱞ ᱦᱤ ᱡᱟᱱ ᱦᱮ", ᱵᱚᱞᱮ ᱫᱟᱜ ᱟᱹᱰᱤ ᱡᱟᱹᱨᱩᱲᱟᱜ ᱠᱟᱱᱟ᱾ ᱟᱫᱚ ᱪᱮᱫ ᱮ ᱢᱮᱱᱫᱟ ᱥᱚᱥᱛᱚᱨ? ᱢᱤᱫᱴᱮᱡ ᱥᱚᱢᱚᱭ ᱟᱨ ᱚᱠᱛᱮ ᱱᱚᱝᱠᱟ ᱦᱤᱡᱩᱜᱼᱟ, ᱮᱱ ᱦᱤᱞᱳᱜ ᱫᱚ ᱤᱥᱚᱨᱟᱜ ᱠᱟᱛᱷᱟ, ᱱᱚᱣᱟ ᱤᱥᱚᱨᱟᱜ ᱠᱟᱛᱷᱟ ᱪᱮᱫ ᱮ ᱢᱮᱱᱫᱟ? ᱱᱚᱣᱟ ᱡᱤᱭᱚᱱ ᱨᱮᱭᱟᱜ ᱫᱟᱜ, ᱚᱠᱟ ᱫᱚ ᱤᱥᱚᱨᱟᱜ ᱠᱟᱛᱷᱟ ᱠᱟᱱ, ᱚᱠᱟ ᱫᱚ ᱛᱮᱦᱮᱧᱮᱢ ᱟᱯᱱᱟᱨ ᱞᱮᱠᱷᱟᱡ, ᱱᱚᱣᱟ ᱢᱮᱛᱟᱜ ᱢᱮ ᱡᱤᱭᱚᱱ ᱨᱮᱭᱟᱜ ᱫᱟᱜ ᱮᱢ ᱧᱩᱭᱫᱟ᱾ ᱟᱫᱚ ᱛᱮᱦᱮᱧ ᱱᱚᱰᱮ ᱢᱤᱫᱴᱮᱱ ᱠᱩᱠᱞᱤ ᱨᱟᱠᱟᱵ ᱠᱟᱱᱟ, ᱪᱤᱠᱟᱛᱮ ᱧᱟᱢᱚᱜᱼᱟ? ᱱᱚᱜᱼᱚᱭ ᱟᱹᱰᱤ ᱟᱞᱜᱟ ᱛᱮ ᱧᱟᱢᱚᱜ ᱠᱟᱱᱟ, ᱟᱹᱰᱤ ᱥᱟᱫᱷᱟᱨᱚᱱ ᱫᱷᱟᱨᱟ ᱛᱮ ᱧᱟᱢᱚᱜ ᱠᱟᱱᱟ᱾ ᱱᱚᱜᱼᱚᱭ ᱨᱳᱡᱽ ᱦᱤᱞᱳᱜ ᱤᱥᱚᱨᱟᱜ ᱠᱟᱛᱷᱟ ᱧᱟᱢᱚᱜᱚᱜ ᱠᱟᱱᱟ᱾ ᱟᱢ ᱴᱷᱮᱡ ᱛᱮᱦᱮᱧ ᱤᱥᱚᱨᱟᱜ ᱠᱟᱛᱷᱟ ᱢᱮᱱᱟᱜᱼᱟ, ᱚᱱᱟ ᱯᱟᱲᱦᱟᱣ ᱢᱮ᱾ ᱟᱢ ᱴᱷᱮᱡ ᱛᱮᱦᱮᱧ ᱤᱥᱚᱨᱟᱜ ᱠᱟᱛᱷᱟ ᱞᱟᱹᱭᱟᱹᱜᱚᱜ ᱠᱟᱱᱟ, ᱚᱱᱟ ᱟᱸᱡᱚᱢ ᱢᱮ, ᱚᱱᱟ ᱪᱮᱫ ᱢᱮ ᱟᱨ ᱚᱱᱟ ᱟᱯᱱᱟᱨ ᱢᱮ᱾ ᱛᱚᱵᱮ ᱤᱥᱚᱨ ᱵᱟᱵᱚᱫ ᱛᱮ, ᱯᱨᱚᱵᱷᱩ ᱡᱤᱥᱩ ᱢᱟᱹᱥᱤ ᱵᱟᱵᱚᱫ ᱛᱮ, ᱥᱤᱨᱢᱟ ᱨᱟᱡᱽ ᱵᱟᱵᱚᱫ ᱛᱮ ᱟᱢ ᱯᱩᱥᱴᱟᱹᱣ ᱛᱮᱢ ᱵᱟᱰᱟᱭᱟ᱾ ᱟᱨ ᱚᱱᱟ ᱠᱚ ᱟᱢᱮᱢ ᱵᱟᱰᱟᱭ ᱞᱮᱠᱷᱟᱡ ᱤᱥᱚᱨ ᱨᱮ ᱵᱷᱚᱨᱥᱟ ᱟᱢ ᱨᱮ ᱦᱤᱡᱩᱜ ᱠᱟᱱᱟ᱾ ᱡᱟᱭᱡᱩᱜᱽ ᱡᱤᱭᱚᱱ ᱫᱚ ᱪᱮᱫ ᱠᱟᱱᱟ, ᱚᱱᱟ ᱠᱚ ᱵᱷᱚᱨᱥᱟ ᱦᱤᱡᱩᱜ ᱠᱟᱱᱟ᱾ ᱟᱨ ᱚᱱᱟ ᱠᱚᱨᱮᱢ ᱵᱷᱚᱨᱥᱟ ᱞᱮᱱᱠᱷᱟᱡ ᱟᱢ ᱫᱚ ᱤᱥᱚᱨ ᱵᱟᱵᱟᱢ ᱥᱮᱣᱟ ᱥᱟᱨᱦᱟᱣᱮᱭᱟ, ᱟᱢ ᱫᱚ ᱯᱨᱚᱵᱷᱩ ᱡᱤᱥᱩᱢ ᱜᱩᱱ ᱢᱟᱱᱟᱣ ᱰᱚᱵᱚᱜ ᱡᱚᱦᱟᱨᱮᱭᱟ, ᱟᱢ ᱫᱚ ᱵᱟᱹᱲᱤᱡ ᱠᱟᱹᱢᱤ ᱥᱮᱫ ᱵᱟᱢ ᱪᱟᱞᱟᱜᱼᱟ᱾ ᱢᱤᱫᱴᱮᱡ ᱟᱸᱥ ᱦᱤᱡᱩᱜ ᱠᱟᱱᱟ᱾ ᱡᱟᱦᱟᱱᱟᱜ ᱵᱟᱵᱚᱫ ᱨᱮ ᱟᱵᱚ ᱵᱚᱱ ᱵᱟᱰᱟᱭᱮᱫ ᱠᱟᱱ ᱠᱷᱟᱡ ᱯᱩᱥᱴᱟᱹᱣ ᱛᱮ, ᱡᱟᱦᱟᱱᱟᱜ ᱵᱟᱹᱲᱤᱡᱚᱜ ᱠᱟᱱᱟ, ᱟᱫᱚ ᱡᱩᱡᱩᱛ ᱟᱢᱮᱢ ᱵᱟᱰᱟᱭ ᱠᱷᱟᱡ, ᱛᱚᱵᱮ ᱚᱱᱟ ᱫᱚᱢ ᱡᱩᱛ ᱫᱟ, ᱪᱮᱫᱟᱜ ᱛᱮ ᱟᱢ ᱫᱚᱢ ᱵᱟᱰᱟᱭᱟ᱾ ᱚᱱᱠᱟ ᱜᱮ ᱥᱮᱨᱢᱟ ᱨᱟᱡᱽ ᱪᱮᱫ ᱠᱟᱱᱟ, ᱤᱥᱚᱨᱟᱜ ᱠᱟᱛᱷᱟ ᱠᱚ ᱟᱢᱮᱢ ᱟᱸᱡᱚᱢ ᱠᱷᱟᱡ, ᱟᱢᱟᱜ ᱢᱚᱱ ᱚᱱᱛᱚᱨ ᱨᱮᱢ ᱫᱚᱦᱚᱭ ᱠᱷᱟᱡ, ᱤᱥᱚᱨ ᱛᱩᱞᱩᱡ ᱟᱢ ᱫᱚᱢ ᱡᱚᱲᱟᱣ ᱠᱚᱜ ᱠᱟᱱᱟ᱾ ᱟᱛᱢᱟ ᱟᱨ ᱟᱛᱢᱟ, ᱤᱥᱚᱨᱟᱜ ᱟᱛᱢᱟ ᱟᱨ ᱟᱢᱟᱜ ᱟᱛᱢᱟ ᱡᱚᱲᱟᱣ ᱠᱚᱜ ᱠᱟᱱᱟ, ᱟᱨ ᱵᱟᱹᱲᱤᱡᱟᱜ ᱵᱟᱢ ᱠᱟᱹᱢᱤᱭᱟ, ᱪᱮᱫᱟᱜ ᱛᱮ ᱤᱥᱚᱨ ᱵᱟᱵᱟ ᱵᱟᱹᱲᱤᱡᱟᱜ ᱵᱟᱝ ᱥᱟᱱᱟᱭᱮᱫᱮ ᱠᱟᱱᱟ᱾ ᱛᱚᱵᱮ ᱟᱢ ᱫᱚ ᱱᱚᱝᱠᱟᱭᱮᱫ ᱠᱟᱱ ᱠᱷᱟᱡ, ᱟᱢ ᱫᱚ ᱤᱥᱚᱨᱟᱜ ᱮᱢᱟᱜ, ᱯᱨᱚᱵᱷᱩ ᱡᱤᱥᱩ ᱢᱟᱹᱥᱤ ᱮᱢᱟᱜ ᱚᱱᱟ ᱫᱟᱜ ᱮᱢ ᱧᱩᱭᱫᱟ᱾ ᱟᱫᱚ ᱛᱤᱦᱤᱧ ᱱᱚᱣᱟ ᱠᱟᱛᱷᱟ ᱠᱚᱛᱮ ᱯᱩᱥᱴᱟᱹᱜ ᱠᱟᱱᱟ, ᱚᱱᱟ ᱡᱤᱭᱚᱱ ᱨᱮᱭᱟᱜ ᱫᱟᱜ ᱫᱚ ᱚᱠᱟ ᱯᱨᱚᱵᱷᱩ ᱡᱤᱥᱩ ᱢᱟᱹᱥᱤ ᱢᱮᱱᱮᱫ ᱠᱟᱱ, ᱩᱱᱤᱭᱟᱜ ᱠᱟᱛᱷᱟ ᱠᱚ ᱠᱟᱱᱟ᱾ ᱩᱱᱤᱭᱟᱜ ᱠᱟᱛᱷᱟ ᱟᱵᱚᱣᱟᱜ ᱢᱚᱱ ᱚᱱᱛᱚᱨ ᱨᱮ, ᱟᱵᱚᱣᱟᱜ ᱢᱚᱱ ᱚᱱᱛᱚᱨ ᱨᱮ ᱩᱱᱤᱭᱟᱜ ᱥᱚᱱᱚᱛ ᱠᱟᱛᱷᱟ ᱠᱚ, ᱢᱮᱛᱟᱜ ᱢᱮ ᱵᱟᱭᱵᱮᱞ ᱨᱮᱭᱟᱜ ᱢᱤᱢᱤᱫ ᱠᱟᱛᱷᱟ ᱠᱚ ᱛᱮᱦᱮᱧ ᱟᱵᱚᱣᱟᱜ, ᱟᱢᱟᱜ, ᱤᱧᱟᱹᱜ, ᱟᱵᱚ ᱡᱚᱛᱚ ᱦᱚᱲᱟᱜ ᱢᱚᱱ ᱚᱱᱛᱚᱨ ᱨᱮ ᱡᱩᱫᱤ ᱛᱟᱦᱮᱱ ᱠᱟᱱ ᱠᱷᱟᱡ, ᱛᱚᱵᱮ ᱚᱱᱟ ᱫᱟᱜ ᱫᱚ ᱟᱵᱚ ᱵᱚᱱ ᱟᱯᱱᱟᱨ ᱠᱟᱜᱼᱟ ᱟᱨ ᱛᱤᱥ ᱜᱮ ᱵᱟᱵᱚᱱ ᱛᱮᱛᱟᱝᱚᱜᱼᱟ᱾ ᱟᱫᱚ ᱪᱮᱫ ᱞᱮᱠᱟᱛᱮ ᱵᱟᱵᱚᱱ ᱛᱮᱛᱟᱝᱚᱜ ᱠᱟᱱᱟ? ᱪᱮᱫᱟᱜ ᱛᱮ ᱩᱱᱤ ᱵᱚᱱ ᱥᱮᱣᱟ ᱥᱟᱨᱦᱟᱣ ᱫᱮ ᱠᱟᱱᱟ, ᱪᱮᱫᱟᱜ ᱛᱮ ᱩᱱᱤ ᱵᱚᱱ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱪᱮᱫᱟᱜ ᱛᱮ ᱩᱱᱤ ᱵᱚᱱ ᱚᱬᱦᱮ ᱥᱟᱨᱦᱟᱣ ᱫᱮ ᱠᱟᱱᱟ᱾ ᱟᱨ ᱪᱮᱫ ᱞᱮᱠᱟᱛᱮ ᱚᱸᱰᱮ ᱫᱚᱭ ᱢᱮᱱᱫᱟ ᱵᱷᱩᱸᱵᱩᱠᱚᱜ ᱠᱟᱱ ᱫᱟᱜ ᱨᱮᱭᱟᱜ ᱡᱷᱟᱨᱱᱟ ᱦᱩᱭᱩᱜᱼᱟ? ᱪᱮᱫ ᱞᱮᱠᱟᱛᱮ ᱚᱱᱟ ᱡᱷᱟᱨᱱᱟ ᱫᱚ ᱦᱩᱭᱩᱜ ᱠᱟᱱᱟ? ᱚᱠᱚᱭ ᱨᱮ ᱤᱥᱥᱚᱨᱟᱜ ᱠᱟᱛᱷᱟ ᱛᱟᱦᱮᱱ ᱠᱟᱱᱟ, ᱩᱱᱤ ᱫᱚᱭ ᱞᱟᱹᱭ ᱦᱟᱹᱴᱤᱧ ᱫᱟ᱾ ᱟᱫᱚ ᱤᱧ ᱡᱮᱢᱚᱱ ᱛᱮᱦᱮᱧ ᱱᱚᱣᱟ ᱵᱷᱤᱰᱤᱭᱳ ᱨᱮ ᱤᱧ ᱛᱮᱦᱮᱧ ᱤᱥᱥᱚᱨᱟᱜ ᱠᱟᱛᱷᱟ ᱤᱧᱤᱧ ᱞᱟᱹᱭ ᱫᱟ᱾ ᱟᱫᱚ ᱤᱧ ᱫᱚ ᱤᱥᱥᱚᱨᱟᱜ ᱠᱟᱛᱷᱟ ᱤᱧᱤᱧ ᱟᱸᱡᱚᱢ ᱠᱟᱜᱼᱟ, ᱤᱧ ᱦᱚᱸᱛᱚ ᱡᱟᱦᱟᱸ ᱨᱮᱜᱮᱧ ᱪᱮᱫ ᱠᱟᱜᱼᱟ, ᱤᱧ ᱦᱚᱸ ᱡᱟᱦᱟᱸ ᱨᱮ ᱪᱮᱫ ᱠᱟᱜ ᱟᱹᱧ ᱤᱥᱥᱚᱨᱟᱜ ᱠᱟᱛᱷᱟ, ᱟᱨ ᱤᱥᱥᱚᱨ ᱴᱷᱮᱱ ᱤᱧ ᱱᱮᱦᱚᱨ ᱠᱮᱫᱟ, ᱟᱨ ᱤᱥᱥᱚᱨ ᱴᱷᱮᱱ ᱤᱧ ᱠᱚᱭ ᱡᱚᱝ ᱠᱮᱫᱟ, ᱟᱨ ᱩᱱᱤ ᱫᱚ ᱟᱨᱦᱚᱸ ᱟᱭᱟᱜ ᱠᱟᱛᱷᱟ ᱠᱚᱭ ᱪᱮᱫ ᱦᱚᱪᱚ ᱠᱤᱫᱤᱧᱟ᱾ ᱟᱨ ᱚᱱᱠᱟ ᱞᱮᱠᱟᱛᱮ ᱛᱮᱦᱮᱧ ᱤᱧᱤᱧ ᱪᱮᱫ ᱠᱮᱫᱟ᱾ ᱚᱱᱟ ᱤᱭᱟᱹᱛᱮ ᱛᱮᱦᱮᱧ ᱱᱚᱣᱟ ᱵᱷᱤᱰᱤᱭᱳ ᱦᱚᱛᱮᱛᱮ, ᱱᱚᱣᱟ ᱟᱢᱟᱜ ᱢᱳᱵᱟᱭᱤᱞ ᱨᱮ ᱚᱠᱟᱢ ᱧᱮᱞᱮᱫ ᱠᱟᱱ, ᱛᱮᱦᱮᱧ ᱤᱧ ᱨᱚᱲ ᱫᱟᱲᱮᱭᱟᱜ ᱠᱟᱱᱟ᱾ ᱟᱫᱚ ᱪᱮᱫ ᱵᱷᱩᱸᱵᱩᱠᱚᱜ ᱠᱟᱱᱟ? ᱤᱧᱟᱹᱜ ᱢᱚᱱ ᱚᱱᱛᱚᱨ ᱨᱮ ᱤᱥᱥᱚᱨᱟᱜ ᱠᱟᱛᱷᱟ ᱵᱷᱩᱸᱵᱩᱠᱚᱜ ᱠᱟᱱᱟ᱾ ᱪᱮᱫᱟᱜ ᱛᱮ ᱱᱚᱣᱟ ᱯᱟᱴ ᱨᱮ ᱢᱮᱱᱫᱟ, ᱟᱨ ᱢᱤᱫ ᱫᱚᱢᱤᱧ ᱯᱟᱲᱦᱟᱣ ᱛᱟᱵᱚᱱᱟ ᱱᱚᱰᱮ᱾ ᱢᱮᱱᱫᱟᱭ, "ᱤᱧᱤᱧ ᱮᱢᱟᱭ ᱫᱟᱜ ᱫᱚ ᱩᱱᱤ ᱨᱮ ᱡᱟᱭᱡᱩᱜᱽ ᱡᱤᱭᱚᱱ ᱞᱟᱹᱜᱤᱫ ᱵᱷᱩᱸᱵᱩᱠᱚᱜ ᱠᱟᱱ ᱫᱟᱜ ᱨᱮᱭᱟᱜ ᱡᱷᱟᱨᱱᱟ ᱦᱩᱭᱩᱜᱼᱟ᱾" ᱢᱮᱛᱟᱜ ᱢᱮ, ᱛᱮᱦᱮᱧ ᱤᱧ ᱦᱚᱸ ᱟᱸᱡᱚᱢ ᱠᱟᱛᱮ ᱤᱧ ᱪᱮᱫ ᱠᱟᱜᱼᱟ, ᱤᱧ ᱦᱚᱸ ᱯᱟᱲᱦᱟᱣ ᱠᱟᱛᱮ ᱤᱧ ᱪᱮᱫ ᱠᱟᱜᱼᱟ, ᱤᱥᱥᱚᱨᱟᱜ ᱠᱟᱛᱷᱟ ᱠᱚ ᱤᱧ ᱦᱚᱸ ᱠᱚᱭ ᱡᱚᱝ ᱠᱤᱫᱟᱹᱧ, ᱤᱥᱥᱚᱨ ᱫᱚᱭ ᱮᱢᱟᱣᱫᱤᱧᱟ, ᱤᱥᱥᱚᱨ ᱫᱚᱭ ᱪᱮᱫ ᱦᱚᱪᱚ ᱠᱤᱫᱤᱧᱟ, ᱫᱤᱥᱟᱹ ᱫᱟᱲᱮ ᱮᱢᱟᱣᱫᱤᱧᱟ᱾ ᱛᱮᱦᱮᱧ ᱚᱱᱟᱛᱮ ᱱᱚᱣᱟ ᱵᱷᱤᱰᱤᱭᱳ ᱨᱮ ᱛᱮᱦᱮᱧ ᱚᱠᱟᱧ ᱨᱚᱲ ᱫᱟᱲᱮᱭᱟᱜ ᱠᱟᱱ, ᱚᱠᱟᱧ ᱞᱟᱹᱭᱮᱫ ᱠᱟᱱ, ᱚᱠᱟ ᱛᱮᱦᱮᱧ ᱤᱥᱥᱚᱨᱟᱜ ᱠᱟᱛᱷᱟ ᱛᱮᱦᱮᱧ ᱤᱧ ᱟᱯᱮ ᱵᱚᱭᱦᱟ ᱢᱤᱥᱨᱟ ᱠᱚᱧ ᱞᱟᱹᱭ ᱯᱮ ᱠᱟᱱ, ᱛᱚᱵᱮ ᱤᱧᱟᱹᱜ ᱢᱚᱱ ᱚᱱᱛᱚᱨ ᱨᱮᱫᱚ ᱤᱥᱥᱚᱨᱟᱜ ᱠᱟᱛᱷᱟ ᱠᱚ ᱵᱷᱩᱸᱵᱩᱠᱚᱜ ᱠᱟᱱᱟ᱾ ᱟᱨ ᱢᱤᱫᱴᱮᱱ ᱪᱮᱫ ᱠᱟᱹᱴᱤᱡ ᱢᱟᱪᱷᱟ ᱡᱷᱟᱨᱱᱟ, ᱟᱹᱰᱤ ᱢᱟᱨᱟᱝ ᱫᱚ ᱵᱟᱝ, ᱠᱟᱹᱴᱤᱡ ᱢᱟᱪᱷᱟ ᱡᱷᱟᱨᱱᱟ ᱤᱧᱮ ᱦᱩᱭ ᱠᱟᱹᱫᱤᱧᱟ᱾ ᱪᱮᱫᱟᱜ ᱛᱮ ᱤᱥᱥᱚᱨᱟᱜ ᱠᱟᱛᱷᱟ ᱱᱚᱜᱼᱚᱭ ᱤᱧ ᱞᱟᱹᱭ ᱟᱠᱟᱱ᱾ ᱟᱫᱚ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹ ᱨᱮ ᱛᱤᱱᱟᱹᱜ ᱢᱟᱹᱥᱤ ᱨᱮ ᱵᱚᱭᱦᱟ ᱢᱤᱥᱨᱟ ᱵᱚᱱ ᱧᱟᱢᱚᱜᱚᱜ ᱠᱟᱱᱟ, ᱚᱱᱠᱟ ᱜᱮ ᱤᱥᱥᱚᱨᱟᱜ ᱠᱟᱛᱷᱟ ᱦᱩᱭᱩᱜ ᱟᱹᱰᱤ ᱡᱟᱹᱨᱩᱲ ᱠᱟᱱᱟ᱾ ᱛᱚᱵᱮ ᱡᱟᱭᱡᱩᱜᱽ ᱫᱷᱟᱹᱵᱤᱡ ᱵᱟᱵᱚᱱ ᱛᱮᱛᱟᱝᱚᱜᱼᱟ᱾ ᱟᱨ ᱚᱱᱟ ᱛᱮᱛᱟᱝ ᱫᱚ ᱢᱟᱨᱟᱜ ᱛᱟᱵᱚᱱᱟ᱾ ᱪᱮᱫᱟᱜ ᱛᱮ ᱱᱚᱣᱟ ᱫᱷᱟᱹᱨᱛᱤ ᱵᱟᱹᱜᱤ ᱵᱟᱫᱽ ᱨᱮ ᱯᱨᱚᱵᱷᱩ ᱡᱤᱥᱩ ᱢᱟᱹᱥᱤ ᱴᱷᱮᱡ ᱟᱵᱚ ᱴᱷᱟᱹᱭ ᱛᱮᱭᱟᱜ ᱚᱠᱟᱭ ᱟᱸᱥ ᱠᱟᱜ ᱵᱚᱱ, ᱤᱧ ᱴᱷᱟᱹᱭ ᱛᱮᱭᱟᱨᱤᱧ ᱪᱟᱞᱟᱜ ᱠᱟᱱᱟ, ᱟᱫᱚᱧ ᱤᱫᱤ ᱯᱮᱭᱟ᱾ ᱟᱫᱚ ᱤᱥᱥᱚᱨᱟᱜ ᱠᱟᱛᱷᱟ ᱛᱮᱦᱮᱧ ᱚᱱᱟ ᱫᱟᱜ ᱫᱚᱵᱚᱱ ᱟᱯᱱᱟᱨ ᱠᱟᱜᱼᱟ᱾ ᱤᱥᱥᱚᱨᱟᱜ ᱠᱟᱛᱷᱟ ᱛᱮᱦᱮᱧ ᱚᱠᱚᱭ ᱨᱮ ᱛᱟᱦᱮᱱ ᱠᱟᱱ, ᱩᱱᱤ ᱫᱚ ᱟᱭᱟᱜ ᱛᱮᱛᱟᱝ ᱫᱚ ᱪᱟᱵᱟᱣ ᱠᱟᱱᱟ ᱟᱨ ᱡᱟᱭᱡᱩᱜᱽ ᱦᱟᱹᱵᱤᱡ ᱵᱟᱝ ᱛᱮᱛᱟᱝ ᱮᱭᱟ, ᱪᱮᱫᱟᱜ ᱥᱮ ᱡᱟᱭᱡᱩᱜᱽ ᱡᱤᱭᱚᱱᱮ ᱧᱟᱢᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧᱟᱜ ᱱᱚᱣᱟ ᱯᱟᱴ ᱛᱮ ᱯᱩᱥᱴᱟᱹᱜ ᱠᱟᱱᱟ, ᱱᱚᱰᱮ ᱪᱮᱫ ᱞᱮᱠᱟ ᱵᱚᱱ ᱧᱮᱞᱮᱫ ᱠᱟᱱ ᱟᱢᱳᱥ ᱨᱮᱭᱟᱜ ᱯᱩᱛᱷᱤ ᱨᱮ, ᱢᱤᱫᱴᱮᱱ ᱚᱱᱟ ᱟᱠᱟᱞ ᱦᱤᱡᱩᱜᱼᱟ᱾ ᱮᱱ ᱦᱤᱞᱳᱜ ᱫᱚ ᱫᱟᱜ ᱡᱚᱢ ᱨᱮᱭᱟᱜ ᱫᱚ ᱵᱟᱝ, ᱫᱟᱜ ᱨᱮᱭᱟᱜ ᱫᱚ ᱵᱟᱝ, ᱢᱮᱱᱠᱷᱟᱱ ᱤᱥᱥᱚᱨᱟᱜ ᱠᱟᱛᱷᱟ ᱨᱮᱭᱟᱜ ᱟᱠᱟᱞ ᱦᱟᱸᱜ ᱦᱤᱡᱩᱜᱼᱟ᱾ ᱟᱫᱚ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱠᱟᱛᱷᱟ ᱫᱚ ᱢᱟᱡᱟᱠ ᱟᱞᱚᱢ ᱦᱩᱫᱤᱥᱟ, ᱱᱚᱣᱟ ᱠᱟᱛᱷᱟ ᱫᱚ ᱫᱟᱭᱟ ᱠᱟᱛᱮ ᱢᱟᱡᱟᱠ ᱨᱮ ᱟᱞᱚᱢ ᱦᱩᱫᱤᱥᱟ, ᱟᱨ ᱱᱚᱣᱟ ᱠᱟᱛᱷᱟ ᱫᱚ ᱦᱟᱞᱠᱟ ᱯᱷᱩᱞᱠᱟ ᱛᱮᱫᱚ ᱟᱞᱚᱢ ᱟᱸᱡᱚᱢᱟ, ᱱᱚᱣᱟ ᱠᱟᱛᱷᱟ ᱫᱚ ᱱᱚᱝᱠᱟ ᱥᱟᱫᱷᱟᱨᱚᱱ ᱛᱟᱹᱨᱤᱠᱟ ᱛᱮᱫᱚ ᱟᱞᱚᱢ ᱟᱸᱡᱚᱢᱟ᱾ ᱦᱮᱸ, ᱦᱩᱭᱩᱜ ᱜᱮᱭᱟ ᱦᱟᱸᱜ, ᱦᱮᱸ ᱦᱟᱸᱜ, ᱟᱪᱪᱷᱟ ᱱᱟᱦᱟᱜ, ᱱᱚᱣᱟ ᱢᱟ ᱦᱟᱸᱜ ᱦᱩᱭᱩᱜ ᱜᱮ ᱱᱚᱝᱠᱟ ᱢᱟ ᱦᱟᱸᱜ, ᱟᱪᱪᱷᱟ ᱧᱮᱞ ᱦᱟᱸᱜ, ᱱᱚᱝᱠᱟ ᱵᱟᱫ ᱴᱟᱞᱟᱣ ᱵᱟᱞᱟᱣ ᱨᱮᱭᱟᱜ ᱫᱚ ᱟᱢᱟᱜ ᱡᱤᱭᱚᱱ ᱨᱮ ᱟᱞᱚᱢ ᱠᱟᱹᱢᱤᱭᱟ, ᱟᱨ ᱵᱟᱠᱷᱟᱡ ᱟᱹᱰᱤ ᱨᱤᱠᱥ ᱨᱮᱭᱟᱜ ᱡᱤᱭᱚᱱ ᱨᱮᱢ ᱯᱟᱲᱟᱜᱼᱟ᱾ ᱞᱟᱹᱭᱟᱢ ᱠᱟᱱᱟ ᱛᱮᱦᱮᱧ, ᱤᱥᱥᱚᱨᱟᱜ ᱠᱟᱛᱷᱟᱭ ᱞᱟᱹᱭ ᱞᱟᱦᱟᱣᱟᱢ ᱠᱟᱱᱟ ᱟᱢ ᱛᱮᱦᱮᱧ᱾ ᱟᱹᱰᱤ ᱟᱠᱟᱞ ᱦᱤᱡᱩᱜᱼᱟ, ᱮᱱᱦᱤᱞᱳᱜ ᱤᱥᱥᱚᱨᱟᱜ ᱠᱟᱛᱷᱟ ᱨᱮᱭᱟᱜ ᱟᱠᱟᱞ ᱦᱤᱡᱩᱜᱼᱟ, ᱮᱱᱦᱤᱞᱳᱜ ᱵᱟᱝ ᱧᱟᱢᱚᱜᱼᱟ᱾ ᱱᱚᱣᱟ ᱛᱮᱦᱮᱧ ᱯᱩᱥᱴᱟᱹᱣ ᱠᱟᱱᱟ, ᱛᱮᱦᱮᱧ ᱡᱤᱭᱚᱱ ᱨᱮᱭᱟᱜ ᱫᱟᱜ ᱫᱚ ᱯᱨᱚᱵᱷᱩ ᱡᱤᱥᱩ ᱢᱟᱹᱥᱤᱣᱟᱜ ᱠᱟᱛᱷᱟ, ᱤᱥᱥᱚᱨ ᱨᱮᱭᱟᱜ ᱠᱟᱛᱷᱟ, ᱵᱟᱭᱵᱮᱞ ᱨᱮᱭᱟᱜ ᱠᱟᱛᱷᱟ ᱠᱚ ᱠᱟᱱᱟ᱾ ᱛᱮᱦᱮᱧ ᱟᱢ ᱢᱟᱹᱥᱤᱦᱤ, ᱤᱧ ᱢᱟᱹᱥᱤᱦᱤ ᱟᱨ ᱢᱤᱢᱤᱫ ᱢᱟᱹᱥᱤᱦᱤ ᱵᱚᱭᱦᱟ ᱢᱤᱥᱨᱟ ᱠᱚ ᱞᱟᱹᱜᱤᱫ ᱫᱚ ᱡᱤᱭᱚᱱ ᱨᱮᱭᱟᱜ ᱫᱟᱜ ᱫᱚ ᱤᱥᱥᱚᱨᱟᱜ ᱠᱟᱛᱷᱟ ᱠᱟᱱᱟ᱾ ᱟᱨ ᱱᱚᱣᱟ ᱢᱚᱱ ᱨᱮ ᱟᱯᱱᱟᱨ ᱫᱚᱦᱚ ᱟᱹᱰᱤ ᱡᱟᱹᱨᱩᱲ ᱠᱟᱱᱟ᱾ ᱮᱱᱛᱮᱫ ᱪᱮᱫ ᱮ ᱢᱮᱱᱫᱟ ᱚᱱᱟ ᱞᱟᱛᱟᱨ ᱥᱮᱱᱟᱜ ᱠᱟᱹᱞᱤ ᱨᱮ, ᱢᱩᱪᱟᱹᱫᱟᱜ ᱚᱱᱟ ᱟᱢᱳᱥ 8 ᱦᱟᱹᱴᱤᱧ 11 ᱠᱟᱹᱞᱤ ᱠᱷᱚᱱ 13 ᱠᱟᱹᱞᱤ, ᱢᱮᱛᱟᱜ ᱢᱮ 13 ᱠᱟᱹᱞᱤ ᱨᱮ ᱪᱮᱫ ᱮ ᱢᱮᱱᱫᱟ? ᱮᱱ ᱦᱤᱞᱳᱜ ᱫᱚ ᱢᱚᱡᱽ ᱢᱚᱡᱽ ᱠᱩᱲᱤ ᱟᱨ ᱡᱩᱣᱟᱹᱱ ᱡᱩᱣᱟᱹᱱ ᱠᱚᱲᱟ ᱛᱮᱛᱟᱝ ᱛᱮᱠᱚ ᱡᱷᱟᱱᱡᱷᱟᱱᱟᱜᱼᱟ᱾ ᱢᱮᱛᱟᱜ ᱢᱮ ᱪᱮᱫ ᱞᱮᱠᱟᱱ ᱛᱮᱛᱟᱝ? ᱟᱛᱢᱤᱠ ᱨᱮᱭᱟᱜ ᱛᱮᱛᱟᱝ ᱛᱮᱠᱚ ᱡᱷᱟᱱᱡᱷᱟᱱᱟᱜᱼᱟ᱾ ᱢᱚᱡᱽ ᱢᱚᱡᱽ ᱠᱩᱲᱤ ᱟᱨ ᱢᱚᱡᱽ ᱢᱚᱡᱽ ᱡᱩᱣᱟᱹᱱ ᱠᱚᱲᱟ ᱠᱚ᱾ ᱪᱮᱫᱟᱜ ᱱᱚᱰᱮ ᱡᱩᱣᱟᱹᱱ ᱠᱚᱜᱮᱭ ᱢᱮᱱ ᱠᱟᱜᱼᱟ? ᱪᱮᱫᱟᱜ ᱛᱮ ᱡᱩᱣᱟᱹᱱ ᱠᱚ ᱵᱟᱹᱲᱤᱡ ᱥᱮᱫ ᱛᱮᱦᱮᱧ ᱠᱚ ᱪᱟᱞᱟᱜ ᱠᱟᱱᱟ᱾ ᱡᱩᱣᱟᱹᱱ ᱠᱚ ᱵᱟᱹᱲᱤᱡ ᱟᱜ ᱠᱚ ᱦᱩᱫᱤᱥ ᱜᱚᱫ ᱫᱟ᱾ ᱡᱩᱣᱟᱹᱱ ᱠᱚ ᱥᱟᱹᱨᱩ ᱥᱟᱠᱟᱢ ᱫᱟᱜ ᱞᱮᱠᱟ ᱠᱚ ᱧᱩᱨᱩ ᱜᱚᱫᱚᱜ ᱠᱟᱱᱟ᱾ ᱡᱩᱣᱟᱹᱱ ᱠᱚ ᱞᱟᱞᱚᱪ ᱨᱮᱠᱚ ᱧᱩᱨᱩᱜ ᱠᱟᱱᱟ᱾ ᱚᱱᱟ ᱤᱭᱟᱹᱛᱮ ᱛᱮᱦᱮᱧ ᱤᱥᱥᱚᱨᱟᱜ ᱠᱟᱛᱷᱟ ᱨᱮ ᱚᱞ ᱟᱠᱟᱱᱟ, ᱤᱥᱥᱚᱨᱮ ᱢᱮᱱᱫᱟ, ᱮᱱ ᱦᱤᱞᱳᱜ ᱫᱚ ᱡᱩᱣᱟᱹᱱ ᱡᱩᱣᱟᱹᱱ ᱢᱚᱡᱽ ᱢᱚᱡᱽ ᱠᱩᱲᱤ ᱟᱨ ᱡᱩᱣᱟᱹᱱ ᱡᱩᱣᱟᱹᱱ ᱠᱚᱲᱟ ᱠᱩᱲᱤ ᱠᱚ ᱡᱚᱛᱚ ᱛᱮᱛᱟᱝ ᱛᱮᱠᱚ ᱪᱷᱟᱴ ᱪᱷᱟᱴᱟᱜᱼᱟ᱾ ᱪᱮᱫ ᱨᱮᱭᱟᱜ? ᱤᱥᱥᱚᱨᱟᱜ ᱠᱟᱛᱷᱟ ᱨᱮᱭᱟᱜ ᱛᱮᱛᱟᱝ ᱛᱮᱠᱚ ᱪᱷᱟᱴ ᱪᱷᱟᱴᱟᱜᱼᱟ᱾ ᱤᱥᱥᱚᱨᱟᱜ ᱠᱟᱛᱷᱟ ᱵᱟᱠᱚ ᱧᱟᱢᱟ᱾ ᱦᱟᱱᱟ ᱢᱩᱪᱟᱹᱫ ᱠᱷᱚᱱ ᱱᱚᱣᱟ ᱢᱩᱪᱟᱹᱫ ᱜᱚᱴᱟ ᱴᱟᱺᱰᱤ ᱠᱚ ᱥᱮᱸᱫᱽᱨᱟ ᱵᱟᱲᱟᱭᱟ᱾ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱟᱹᱰᱤ ᱢᱚᱡᱽ ᱟᱹᱛ ᱟᱨ ᱚᱠᱛᱮ ᱠᱟᱱᱟ ᱟᱢᱟᱜ ᱡᱤᱭᱚᱱ ᱨᱮ, ᱟᱵᱚᱣᱟᱜ ᱡᱤᱭᱚᱱ ᱨᱮ᱾ ᱛᱤᱦᱤᱧ ᱤᱥᱥᱚᱨᱟᱜ ᱠᱟᱛᱷᱟ ᱟᱹᱰᱤ ᱥᱟᱫᱷᱟᱨᱚᱱ ᱛᱮ ᱧᱟᱢᱚᱜᱚᱜ ᱠᱟᱱᱟ᱾ ᱟᱫᱚ ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱡᱟᱦᱟᱸ ᱴᱚᱴᱷᱟ ᱟᱨ ᱡᱟᱦᱟᱸ ᱡᱟᱭᱜᱟ ᱠᱷᱚᱡ ᱜᱮ, ᱡᱟᱦᱟᱸ ᱞᱮᱠᱟᱱ ᱥᱛᱷᱟᱱ ᱠᱷᱚᱡ ᱜᱮ ᱛᱤᱦᱤᱧ ᱟᱢᱮᱢ ᱧᱮᱞ ᱫᱟ ᱤᱥᱥᱚᱨᱟᱜ ᱱᱚᱣᱟ ᱠᱟᱛᱷᱟ, ᱟᱢᱮᱢ ᱟᱸᱡᱚᱢ ᱫᱟ ᱛᱤᱦᱤᱧ ᱟᱢᱟᱜ ᱞᱩᱛᱩᱨ ᱛᱮ, ᱟᱢᱟᱜ ᱢᱮᱫ ᱛᱮᱢ ᱧᱮᱞ ᱫᱟ, ᱚᱱᱟ ᱤᱭᱟᱹᱛᱮ ᱢᱚᱱ ᱟᱨ ᱚᱱᱛᱚᱨ ᱛᱤᱦᱤᱧ ᱵᱚᱫᱚᱞ ᱛᱟᱢ᱾ ᱢᱚᱱ ᱟᱨ ᱚᱱᱛᱚᱨ ᱡᱩᱫᱤ ᱛᱤᱦᱤᱧ ᱱᱚᱣᱟ ᱡᱩᱣᱟᱹᱱ ᱵᱮᱲᱟ ᱨᱮ, ᱛᱤᱦᱤᱧ ᱟᱢ ᱡᱩᱣᱟᱹᱱ ᱚᱠᱛᱮ ᱨᱮ ᱢᱚᱡᱽ ᱢᱩᱴᱷᱟᱹᱱ ᱟᱢᱮ ᱮᱢ ᱠᱟᱜ ᱢᱮᱭᱟ, ᱱᱚᱣᱟ ᱡᱩᱣᱟᱹᱱ ᱵᱮᱲᱟ ᱨᱮ ᱡᱩᱫᱤ ᱵᱟᱹᱲᱤᱡ ᱵᱟᱹᱲᱤᱡ ᱠᱟᱹᱢᱤ ᱥᱮᱫ ᱡᱩᱫᱤ ᱛᱤᱦᱤᱧ ᱟᱢᱮᱢ ᱪᱟᱞᱟᱜ ᱠᱟᱱ ᱠᱷᱟᱡ, ᱛᱚᱵᱮ ᱱᱚᱣᱟ ᱠᱟᱛᱷᱟ ᱛᱤᱦᱤᱧ ᱱᱚᱣᱟ ᱣᱟᱪᱚᱱ ᱚᱞ ᱫᱚᱦᱚ ᱠᱟᱢ᱾ ᱟᱢᱳᱥ ᱨᱮᱭᱟᱜ ᱯᱩᱛᱷᱤ 8 ᱦᱟᱹᱴᱤᱧ 11 ᱠᱟᱹᱞᱤ ᱠᱷᱚᱡ 13 ᱠᱟᱹᱞᱤ, ᱚᱠᱛᱮ ᱟᱨ ᱥᱚᱢᱚᱭᱮᱢ ᱧᱟᱢ ᱠᱷᱟᱡ ᱟᱢ ᱡᱟᱹᱨᱩᱲᱮᱢ ᱯᱟᱲᱦᱟᱜᱼᱟ, ᱪᱮᱫ ᱮ ᱢᱮᱱᱫᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ, ᱟᱹᱰᱤ ᱡᱟᱹᱨᱩᱲᱟᱜ ᱠᱟᱱᱟ ᱛᱤᱦᱤᱧ᱾ ᱟᱹᱛ ᱟᱨ ᱚᱠᱛᱮ ᱢᱮᱱᱟᱜᱼᱟ ᱛᱤᱦᱤᱧ᱾ ᱛᱤᱦᱤᱧ ᱧᱟᱢᱚᱜ ᱠᱟᱱ ᱨᱮ ᱱᱚᱣᱟ ᱤᱥᱥᱚᱨᱟᱜ ᱠᱟᱛᱷᱟ ᱟᱯᱱᱟᱨ ᱠᱟᱛᱮ ᱱᱚᱣᱟ ᱟᱛᱢᱤᱠ ᱨᱮᱭᱟᱜ ᱡᱚᱢ, ᱟᱛᱢᱤᱠ ᱨᱮᱭᱟᱜ ᱱᱚᱣᱟ ᱛᱮᱛᱟᱝ ᱫᱚ ᱢᱟᱨᱟᱣ ᱛᱟᱢ᱾ ᱟᱨ ᱵᱟᱠᱷᱟᱡ ᱢᱤᱫ ᱥᱚᱢᱚᱭ ᱫᱚ ᱱᱚᱝᱠᱟ ᱦᱤᱡᱩᱜᱼᱟ, ᱵᱟᱢ ᱧᱟᱢᱟ ᱮᱱᱦᱤᱞᱳᱜ ᱫᱚ᱾ ᱛᱚᱵᱮ ᱛᱤᱦᱤᱧ ᱟᱵᱚ ᱯᱩᱥᱴᱟᱹᱣ ᱛᱮᱵᱚᱱ ᱵᱟᱰᱟᱭ ᱫᱟ, ᱱᱚᱣᱟ ᱟᱛᱢᱤᱠ ᱛᱮᱛᱟᱝ ᱫᱚ ᱤᱥᱥᱚᱨᱟᱜ ᱠᱟᱛᱷᱟ ᱨᱮ ᱚᱠᱚᱭ ᱵᱟᱭ ᱧᱟᱢᱮᱫ ᱠᱟᱱ ᱢᱤᱫᱴᱮᱡ ᱛᱮᱛᱟᱝ ᱨᱮ ᱢᱮᱱᱟᱭᱟ᱾ ᱡᱟᱦᱟᱸᱭ ᱤᱥᱥᱚᱨᱟᱜ ᱠᱟᱛᱷᱟ ᱧᱟᱢ ᱞᱟᱹᱜᱤᱫ ᱮ ᱪᱷᱟᱴᱪᱷᱟᱴᱟᱜ ᱠᱟᱱ, ᱢᱮᱛᱟᱜ ᱢᱮ ᱟᱛᱢᱤᱠ ᱨᱮᱭᱟᱜ ᱛᱮᱛᱟᱝ ᱨᱮ ᱢᱮᱱᱟᱭᱟ᱾ ᱟᱨ ᱚᱠᱚᱭ ᱤᱥᱥᱚᱨᱟᱜ ᱠᱟᱛᱷᱟ ᱛᱮᱦᱮᱧ ᱮ ᱧᱟᱢ ᱠᱟᱜ, ᱢᱮᱛᱟᱜ ᱢᱮ ᱤᱥᱥᱚᱨᱟᱜ ᱠᱟᱛᱷᱟ ᱠᱚ ᱩᱱᱤ ᱨᱮ ᱢᱮᱱᱟᱜ, ᱢᱮᱛᱟᱜ ᱢᱮ ᱟᱛᱢᱤᱠ ᱨᱮᱭᱟᱜ ᱛᱮᱛᱟᱝ ᱫᱚ ᱢᱟᱨᱟᱣ ᱠᱟᱱ ᱛᱟᱭᱟ᱾ ᱟᱨ ᱚᱠᱚᱭ ᱵᱷᱤᱛᱨᱤ ᱨᱮ ᱤᱥᱥᱚᱨᱟᱜ ᱠᱟᱛᱷᱟ ᱢᱮᱱᱟᱜ, ᱩᱱᱤ ᱫᱚ ᱵᱷᱩᱸᱵᱩᱠᱚᱜ ᱠᱟᱱᱟ᱾ ᱪᱮᱫ ᱞᱮᱠᱟ ᱤᱧᱤᱧ ᱞᱟᱹᱭᱟᱫ ᱵᱚᱱᱟ, ᱛᱮᱦᱮᱧ ᱟᱢ ᱥᱟᱢᱟᱝ ᱨᱮ, ᱢᱤᱢᱤᱫ ᱠᱚ ᱥᱟᱢᱟᱝ ᱨᱮ ᱤᱧ ᱞᱟᱹᱭᱮᱫ ᱠᱟᱱ, ᱱᱚᱣᱟ ᱫᱚ ᱢᱤᱫᱴᱤᱡ ᱵᱷᱩᱸᱵᱩᱠᱚᱜ ᱠᱟᱱᱟ᱾ ᱟᱢ ᱦᱚᱸ ᱟᱢᱟᱜ ᱡᱤᱭᱚᱱ ᱚᱱᱠᱟᱭ ᱵᱮᱱᱟᱣᱟ᱾ ᱟᱢ ᱦᱚᱸ ᱢᱤᱫ ᱮᱴᱟᱜ ᱫᱚ ᱤᱧ ᱞᱮᱠᱟ ᱵᱟᱢ ᱨᱚᱲ ᱠᱷᱟᱡ, ᱚᱱᱠᱟ ᱤᱧ ᱞᱮᱠᱟ ᱵᱟᱢ ᱞᱟᱹᱭ ᱦᱟᱹᱴᱤᱧ ᱫᱟᱲᱮᱭᱟᱜ ᱠᱷᱟᱡ, ᱛᱚᱵᱮ ᱡᱟᱹᱨᱩᱲ ᱟᱢᱨᱮᱱ ᱜᱟᱛᱮ ᱠᱚᱴᱷᱮᱡ ᱢᱤᱫ ᱵᱟᱨ ᱴᱷᱮᱡ ᱫᱚ ᱡᱟᱹᱨᱩᱲᱮᱢ ᱪᱟᱨᱪᱟ ᱫᱟᱲᱮᱭᱟᱜ ᱜᱮᱭᱟ, ᱞᱟᱹᱭ ᱫᱟᱲᱮᱭᱟᱜ ᱜᱮᱭᱟᱢ᱾ ᱢᱤᱫ ᱦᱚᱲ ᱴᱷᱮᱡ, ᱵᱟᱨ ᱦᱚᱲ ᱴᱷᱮᱡ, ᱟᱰᱮ ᱯᱟᱥᱮ ᱨᱮᱱ ᱠᱚᱴᱷᱮᱡ ᱱᱚᱝᱠᱟ ᱜᱟᱞᱢᱟᱨᱟᱣ ᱜᱟᱞᱢᱟᱨᱟᱣ ᱛᱮ ᱟᱢ ᱢᱤᱫ ᱞᱩᱛᱩᱨ ᱠᱷᱚᱡ ᱵᱟᱨ ᱞᱩᱛᱩᱨ ᱟᱢ ᱤᱥᱥᱚᱨᱟᱜ ᱠᱟᱛᱷᱟ ᱠᱚ, ᱡᱤᱥᱩ ᱢᱟᱹᱥᱤᱭᱟᱜ ᱠᱟᱛᱷᱟ ᱠᱚ, ᱵᱟᱭᱵᱮᱞ ᱨᱮᱭᱟᱜ ᱠᱟᱛᱷᱟ ᱠᱚ ᱟᱢᱮᱢ ᱞᱟᱹᱭ ᱦᱟᱹᱴᱤᱧ ᱫᱟᱲᱮᱭᱟᱜᱼᱟ᱾ ᱛᱚᱵᱮ ᱟᱢ ᱨᱮᱦᱚᱸ ᱚᱱᱟ ᱫᱚ ᱪᱮᱫ ᱠᱟᱱᱟ? ᱵᱷᱩᱸᱵᱩᱠᱚᱜ ᱠᱟᱱᱟ᱾ ᱤᱥᱥᱚᱨᱟᱜ ᱠᱟᱛᱷᱟ ᱟᱢ ᱨᱮ ᱢᱮᱱᱟᱜᱼᱟ, ᱟᱫᱚ ᱵᱷᱩᱸᱵᱩᱠᱚᱜ ᱠᱟᱱᱟ᱾ ᱟᱫᱚ ᱛᱮᱦᱮᱧ ᱚᱱᱠᱟ ᱜᱮ ᱟᱵᱚ ᱢᱤᱢᱤᱫ ᱠᱚᱣᱟᱜ ᱫᱟᱹᱭᱤᱠ ᱠᱟᱹᱢᱤ ᱠᱟᱱᱟ᱾ ᱟᱫᱚ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱡᱟᱦᱟᱸ ᱞᱮᱠᱟᱱ ᱴᱚᱴᱷᱟ, ᱡᱟᱦᱟᱸ ᱞᱮᱠᱟᱱ ᱡᱟᱭᱜᱟ ᱠᱷᱚᱡ ᱜᱮ ᱛᱮᱦᱮᱧ ᱟᱢ ᱤᱥᱥᱚᱨ, ᱟᱢ ᱢᱮᱱᱟᱢᱟ ᱥᱮᱢ ᱛᱟᱦᱮᱱ ᱠᱟᱱᱟ, ᱟᱯᱮ ᱜᱷᱟᱨᱚᱸᱡᱽ ᱥᱩᱫᱷᱟᱹ ᱯᱮ ᱛᱟᱦᱮᱱ ᱠᱟᱱᱟ, ᱜᱤᱫᱟᱹᱨ ᱯᱤᱫᱟᱹᱨ ᱥᱟᱞᱟᱜ ᱮᱢ ᱛᱟᱦᱮᱱ ᱠᱟᱱᱟ, ᱚᱲᱟᱜ ᱵᱟᱹᱜᱤ ᱠᱟᱛᱮ ᱥᱟᱺᱜᱤᱧ ᱡᱟᱭᱜᱟ ᱨᱮᱢ ᱛᱟᱦᱮᱱ ᱠᱟᱱᱟ, ᱠᱟᱹᱢᱤ ᱠᱟᱱᱟᱢ, ᱥᱮ ᱟᱢᱮᱢ ᱱᱚᱠᱨᱤ ᱠᱟᱱᱟ, ᱡᱟᱦᱟᱱᱟᱜ ᱜᱮ ᱟᱢᱮᱢ ᱪᱤᱠᱟᱹᱭᱮᱫ ᱠᱟᱱ, ᱢᱟ ᱤᱥᱚᱨᱟᱜ ᱠᱟᱛᱷᱟ ᱠᱚ ᱟᱸᱡᱚᱢ ᱠᱟᱛᱮ ᱚᱱᱟ ᱛᱮᱛᱟᱝ ᱫᱚ ᱛᱮᱦᱮᱧ ᱢᱟᱨᱟᱣ ᱛᱟᱢ᱾ ᱟᱢᱟᱜ ᱢᱚᱱ ᱚᱱᱛᱚᱨ ᱨᱮ ᱟᱭᱢᱟ ᱤᱥᱚᱨᱟᱜ ᱠᱟᱛᱷᱟ ᱦᱩᱭᱩᱜ ᱡᱟᱹᱨᱩᱲ ᱠᱟᱱᱟ᱾ ᱟᱞᱚᱢ ᱦᱤᱲᱤᱧᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱵᱟᱹᱲᱤᱡᱟᱜ ᱵᱟᱹᱲᱤᱡᱟᱜ ᱠᱚ ᱦᱩᱫᱤᱥ ᱦᱤᱡᱩᱜᱼᱟ᱾ ᱟᱨ ᱱᱚᱣᱟ ᱡᱩᱣᱟᱹᱱ ᱵᱮᱲᱟ ᱞᱟᱹᱜᱤᱫ ᱤᱥᱚᱨ ᱫᱚ ᱵᱤᱥᱮᱥ ᱮ ᱢᱮᱱᱫᱟ᱾ ᱟᱫᱚ ᱛᱮᱦᱮᱧ ᱟᱢ ᱡᱟᱦᱟᱱ ᱩᱢᱮᱨ ᱨᱮᱱ ᱠᱟᱱ ᱜᱮᱢ, ᱪᱟᱦᱮ ᱫᱚ ᱟᱢ 50 ᱵᱚᱪᱷᱚᱨᱮᱢ ᱯᱟᱨᱚᱢ ᱠᱟᱜ, ᱪᱟᱦᱮ ᱫᱚ 60 ᱵᱚᱪᱷᱚᱨᱮᱢ ᱯᱟᱨᱚᱢ ᱠᱟᱜ, ᱪᱟᱦᱮ ᱫᱚ 20 ᱵᱚᱪᱷᱚᱨᱮᱢ ᱯᱟᱨᱚᱢ ᱠᱟᱜ, ᱡᱟᱦᱟᱱ ᱚᱠᱛᱮ ᱨᱮᱱ ᱠᱟᱱ ᱜᱮᱢ, ᱪᱟᱦᱮ ᱫᱚ ᱜᱤᱫᱽᱨᱟᱹ ᱩᱢᱮᱨ ᱨᱮᱱ ᱠᱟᱱᱮᱢ, ᱛᱮᱦᱮᱧ ᱤᱥᱚᱨᱟᱜ ᱠᱟᱛᱷᱟ ᱟᱢᱟᱜ ᱦᱩᱭᱩᱜ ᱟᱹᱰᱤ ᱡᱟᱹᱨᱩᱲ ᱠᱟᱱᱟ᱾ ᱛᱚᱵᱮ ᱟᱹᱱᱤᱡ ᱛᱮᱛᱟᱝ ᱢᱟᱨᱟᱜᱼᱟ᱾ ᱪᱮᱫᱟᱜ ᱛᱮ ᱢᱩᱥᱠᱤᱞ ᱨᱮᱭᱟᱜ ᱫᱤᱱ ᱫᱚ ᱦᱤᱡᱩᱜ ᱠᱟᱱᱟ, ᱮᱱᱦᱤᱞᱳᱜ ᱤᱥᱚᱨᱟᱜ ᱠᱟᱛᱷᱟ ᱮᱠᱫᱚᱢ ᱛᱮᱜᱮ ᱵᱟᱝ ᱧᱟᱢᱚᱜᱼᱟ᱾ ᱮᱱᱦᱤᱞᱳᱜ ᱤᱥᱚᱨᱟᱜ ᱠᱟᱛᱷᱟ ᱵᱟᱝ ᱧᱟᱢᱚᱜᱼᱟ᱾ ᱟᱨ ᱮᱱᱦᱤᱞᱳᱜ ᱫᱚ ᱦᱟᱱᱟ ᱴᱷᱟᱹᱭ ᱠᱷᱚᱱ ᱱᱟᱣᱟ ᱴᱷᱟᱹᱭ ᱟᱠ ᱵᱟᱠ ᱠᱚ ᱥᱮᱸᱫᱽᱨᱟ ᱵᱟᱲᱟᱭᱟ᱾ ᱟᱫᱚ ᱛᱮᱦᱮᱧ ᱟᱹᱛ ᱟᱨ ᱚᱠᱛᱮ ᱠᱟᱱᱟ᱾ ᱛᱮᱦᱮᱧ ᱤᱥᱚᱨᱟᱜ ᱠᱟᱛᱷᱟ ᱟᱢ ᱟᱹᱰᱤ ᱥᱟᱫᱷᱟᱨᱚᱱ ᱛᱟᱹᱨᱤᱠᱟᱛᱮ ᱟᱢ ᱫᱚᱦᱚ ᱡᱚᱝ ᱢᱮ, ᱡᱚᱜᱟᱣ ᱡᱚᱝ ᱢᱮ ᱟᱨ ᱟᱢᱟᱜ ᱡᱤᱭᱚᱱ ᱨᱮᱭᱟᱜ ᱛᱮᱛᱟᱝ ᱢᱟᱨᱟᱣ ᱢᱮ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱜᱚᱲᱚ ᱟᱨᱮ ᱵᱷᱚᱨ ᱯᱮ ᱢᱟ᱾ ᱤᱥᱚᱨ ᱮ ᱥᱟᱨᱦᱟᱣ ᱠᱚᱜ ᱢᱟ᱾ ᱟᱫᱚ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱵᱷᱤᱰᱤᱭᱳ ᱧᱮᱞ ᱠᱟᱛᱮ ᱛᱮᱦᱮᱧ ᱡᱩᱫᱤ ᱡᱚᱛᱚ ᱵᱟᱢ ᱵᱟᱰᱟᱭ ᱫᱟᱲᱮᱭᱟᱫᱟ, ᱢᱤᱫ ᱵᱟᱨ ᱴᱷᱮᱡ ᱦᱟᱸᱰᱮ ᱱᱟᱰᱮ ᱡᱩᱫᱤᱢ ᱵᱟᱰᱟᱭ ᱠᱮᱫᱟ, ᱛᱷᱚᱲᱟ ᱜᱟᱱ ᱢᱤᱫ ᱵᱟᱨ ᱠᱟᱛᱷᱟ ᱠᱚᱢ ᱪᱮᱫ ᱠᱟᱜᱼᱟ, ᱟᱫᱚᱧ ᱞᱟᱹᱭ ᱠᱮᱭᱟ ᱱᱚᱣᱟ ᱵᱷᱤᱰᱤᱭᱳ ᱟᱨ ᱢᱤᱫ ᱫᱚᱢ ᱯᱞᱮ ᱨᱩᱣᱟᱹᱲ ᱢᱮ, ᱟᱨ ᱢᱤᱫ ᱫᱚᱢ ᱪᱟᱹᱞᱩᱭ ᱢᱮ, ᱟᱨ ᱮᱦᱚᱵ ᱠᱷᱚᱡ ᱟᱨᱦᱚᱸ ᱢᱩᱪᱟᱹᱫ ᱦᱟᱹᱵᱤᱡ ᱧᱮᱞ ᱢᱮ, ᱟᱨ ᱚᱠᱟ ᱠᱚᱨᱮ ᱤᱥᱚᱨᱟᱜ ᱠᱟᱛᱷᱟ ᱠᱚ ᱱᱚᱣᱟ ᱞᱟᱹᱭᱟᱹᱜᱚᱜ ᱠᱟᱱᱟ, ᱫᱷᱮᱭᱟᱱ ᱛᱮ ᱟᱸᱡᱚᱢ ᱢᱮ᱾ ᱟᱢᱟᱜ ᱡᱤᱭᱚᱱ ᱨᱮᱭᱟᱜ ᱚᱠᱟ ᱛᱮᱛᱟᱝ ᱛᱮᱦᱮᱧ ᱢᱮᱱᱟᱜ, ᱟᱢ ᱫᱚ ᱡᱟᱹᱨᱩᱲᱮᱢ ᱪᱮᱫᱟ᱾ ᱟᱨ ᱠᱚᱭ ᱡᱚᱝ ᱢᱮ, ᱟᱢ ᱢᱚᱛᱚᱡ ᱥᱮᱱ ᱠᱟᱛᱮ ᱤᱥᱚᱨᱟᱜ ᱠᱟᱛᱷᱟ ᱯᱟᱲᱦᱟᱣ ᱠᱟᱛᱮ ᱠᱚᱭ ᱡᱚᱝ ᱢᱮ, "ᱮ ᱤᱥᱚᱨ ᱵᱟᱵᱟ, ᱤᱧ ᱦᱚᱸ ᱪᱮᱪᱮᱫ ᱨᱮᱭᱟᱜ ᱫᱟᱲᱮ ᱤᱢᱟᱹᱧ ᱢᱮ", ᱚᱱᱠᱟ ᱤᱥᱚᱨ ᱴᱷᱮᱡ ᱱᱮᱦᱚᱨᱚᱜ ᱢᱮ᱾ ᱟᱢ ᱦᱚᱸ ᱟᱢᱟᱜ ᱡᱤᱭᱚᱱ ᱨᱮ ᱵᱚᱫᱚᱞ ᱦᱤᱡᱩᱜᱼᱟ᱾ ᱟᱢᱟᱜ ᱡᱤᱭᱚᱱ ᱨᱮᱭᱟᱜ ᱟᱭᱢᱟ ᱨᱚᱠᱚᱢᱟᱜ ᱵᱷᱟᱵᱽᱱᱟ ᱨᱮ ᱡᱩᱫᱤ ᱛᱮᱦᱮᱧ ᱟᱢᱮᱢ ᱛᱟᱦᱮᱱ ᱠᱟᱱ ᱠᱷᱟᱡ, ᱢᱟ ᱟᱢ ᱢᱚᱛᱚᱡ ᱨᱮ ᱥᱮᱱ ᱠᱟᱛᱮ ᱤᱥᱚᱨᱟᱜ ᱠᱟᱛᱷᱟ ᱠᱚ ᱟᱯᱱᱟᱨ ᱠᱟᱛᱮ ᱫᱤᱥᱟᱹ ᱫᱚᱦᱚ ᱠᱟᱛᱮ ᱠᱚᱭ ᱡᱚᱝ ᱢᱮ᱾ ᱟᱫᱚ ᱤᱥᱚᱨᱟᱜ ᱠᱟᱛᱷᱟ ᱠᱚ ᱟᱨᱦᱚᱸ ᱡᱩᱫᱤ ᱛᱮᱦᱮᱧ ᱟᱢ ᱱᱚᱝᱠᱟ ᱵᱟᱰᱟᱭ ᱥᱟᱱᱟᱭᱮᱫ ᱢᱮ ᱠᱷᱟᱡ, ᱟᱨ ᱮᱱᱦᱤᱞᱳᱜ ᱫᱤᱱ ᱚᱠᱟ ᱢᱩᱥᱠᱤᱞ ᱨᱮᱭᱟᱜ ᱫᱤᱱ ᱦᱤᱡᱩᱜ, ᱮᱱᱦᱤᱞᱳᱜ ᱟᱞᱚ ᱪᱷᱟᱴ ᱪᱷᱟᱴᱟᱜ ᱦᱩᱭᱩᱜ ᱛᱟᱢ, ᱟᱞᱚ ᱦᱟᱱᱛᱮ ᱱᱟᱛᱮ ᱧᱤᱨ ᱵᱟᱲᱟ ᱦᱩᱭᱩᱜ ᱛᱟᱢ, ᱚᱱᱟ ᱫᱤᱱ ᱠᱷᱚᱡ ᱡᱩᱫᱤ ᱵᱟᱧᱪᱟᱜ ᱥᱟᱱᱟᱭᱮᱫ ᱢᱮ ᱠᱷᱟᱡ, ᱤᱥᱚᱨᱟᱜ ᱠᱟᱛᱷᱟ ᱠᱚ ᱟᱨᱦᱚᱸ ᱰᱷᱮᱨ ᱧᱟᱢ ᱞᱟᱹᱜᱤᱫ ᱟᱨᱦᱚᱸ ᱪᱮᱪᱮᱫ ᱥᱟᱱᱟᱭᱮᱫ ᱢᱮ ᱠᱷᱟᱡ, ᱚᱱᱟ ᱢᱩᱥᱠᱤᱞ ᱨᱮᱭᱟᱜ ᱫᱤᱱ ᱠᱷᱚᱡ ᱵᱟᱧᱪᱟᱜ ᱥᱟᱱᱟᱭᱮᱫ ᱢᱮ ᱠᱷᱟᱡ, ᱢᱟ ᱤᱥᱚᱨᱟᱜ ᱠᱟᱛᱷᱟ ᱟᱨᱦᱚᱸ ᱱᱚᱣᱟ ᱤᱥᱚᱨᱟᱜ ᱠᱟᱛᱷᱟ ᱞᱟᱹᱞᱟᱹᱭ ᱨᱮᱭᱟᱜ ᱱᱚᱣᱟ ᱪᱮᱱᱮᱞ ᱢᱟ ᱥᱟᱵᱥᱠᱨᱟᱭᱤᱵ ᱫᱚᱦᱚ ᱠᱟᱜ ᱢᱮ, ᱡᱮᱢᱚᱱ ᱟᱢ ᱞᱟᱹᱜᱤᱫ ᱨᱳᱡᱽ ᱦᱤᱞᱳᱜ ᱤᱥᱚᱨᱟᱜ ᱠᱟᱛᱷᱟ ᱟᱢ ᱪᱟᱞᱟᱣᱟᱢ ᱟᱨ ᱚᱱᱟᱢ ᱪᱮᱫ, ᱟᱨ ᱟᱢᱟᱜ ᱡᱤᱭᱚᱱ ᱨᱮᱭᱟᱜ ᱛᱮᱛᱟᱝ, ᱟᱢᱟᱜ ᱡᱤᱭᱚᱱ ᱨᱮᱭᱟᱜ ᱟᱛᱢᱤᱠ ᱛᱮᱛᱟᱝ ᱫᱚ ᱪᱟᱵᱟᱜ ᱛᱟᱢ, ᱟᱨ ᱢᱩᱥᱠᱤᱞ ᱨᱮᱭᱟᱜ ᱫᱤᱱ ᱠᱷᱚᱡ ᱟᱢ ᱦᱚᱸ ᱵᱟᱧᱪᱟᱣ ᱮᱢ ᱛᱟᱦᱮᱱ᱾ ᱟᱫᱚ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱵᱷᱤᱰᱤᱭᱳ ᱟᱹᱰᱤ ᱡᱤᱞᱤᱧ ᱜᱮᱭᱟ, ᱛᱷᱚᱲᱟ ᱢᱟ ᱢᱚᱱᱮ ᱞᱟᱜᱟᱣ ᱠᱟᱛᱮ ᱧᱮᱞ ᱛᱟᱵᱚᱱ ᱯᱮ ᱟᱨ ᱤᱥᱚᱨᱟᱜ ᱠᱟᱛᱷᱟ ᱪᱮᱫ ᱯᱮ ᱟᱨ ᱡᱟᱢᱟᱲᱚᱜ ᱯᱮ ᱤᱥᱚᱨ ᱨᱮ᱾ ᱡᱟᱦᱟᱸᱭ ᱢᱟᱱᱣᱟ ᱨᱮ ᱵᱟᱝ ᱵᱷᱚᱨᱥᱟ ᱦᱩᱭᱩᱜᱼᱟ, ᱤᱥᱚᱨ ᱨᱮ ᱵᱷᱚᱨᱥᱟ ᱠᱟᱛᱮ, ᱤᱥᱚᱨᱟᱜ ᱠᱟᱛᱷᱟ ᱨᱮ ᱯᱟᱹᱛᱭᱟᱹᱣ ᱠᱟᱛᱮ ᱥᱟᱵ ᱩᱨᱤᱡᱚᱜ ᱦᱩᱭᱩᱜᱼᱟ᱾ ᱟᱫᱚ ᱧᱟᱯᱟᱢ ᱠᱟᱱᱟ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱠᱚᱭ ᱡᱚᱝ ᱨᱮ ᱡᱟᱢᱟᱲ ᱠᱟᱱ ᱛᱟᱦᱮᱱ ᱯᱮ, ᱟᱰᱮ ᱯᱟᱥᱮ ᱨᱮᱱ ᱠᱚ ᱫᱩᱞᱟᱹᱲ ᱠᱚᱯᱮ ᱟᱯᱱᱟᱨ ᱞᱮᱠᱟ, ᱟᱨ ᱦᱮᱞᱢᱮᱞ ᱛᱮ ᱛᱟᱦᱮᱱ ᱯᱮ᱾ ᱱᱚᱣᱟ ᱜᱮ ᱟᱥ ᱠᱟᱛᱮ ᱯᱨᱚᱵᱷᱩ ᱡᱤᱥᱩ ᱢᱟᱹᱥᱤ ᱟᱹᱰᱤ ᱩᱥᱟᱹᱨᱟ ᱜᱮ ᱦᱚᱭ ᱨᱤᱢᱤᱞ ᱨᱮ ᱟᱵᱚ ᱤᱫᱤ ᱠᱚ ᱞᱟᱹᱜᱤᱫ ᱮ ᱦᱤᱡᱩᱜᱼᱟ᱾ ᱟᱫᱚ ᱡᱟᱣᱜᱮ ᱡᱟᱢᱟᱲ ᱠᱟᱛᱮ ᱛᱟᱦᱮᱱ ᱯᱮ᱾ ᱟᱯᱮ ᱡᱚᱛᱚ ᱠᱚ ᱤᱧ ᱟᱨ ᱤᱧᱟᱹᱜ ᱴᱤᱢ ᱥᱮᱡ ᱠᱷᱚᱡ, ᱱᱚᱣᱟ ᱟᱞᱯᱷᱟ ᱟᱨ ᱳᱢᱮᱜᱟ ᱴᱤᱢ ᱥᱮᱡ ᱠᱷᱚᱡ ᱟᱯᱮ ᱡᱚᱛᱚ ᱠᱚ ᱡᱤᱥᱩ ᱢᱟᱨᱟᱝ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱢᱩᱪᱟᱹᱫ ᱦᱟᱹᱵᱤᱡ ᱛᱮᱦᱮᱧᱟᱜ ᱵᱷᱤᱰᱤᱭᱳᱢ ᱧᱮᱞ ᱠᱟᱜ ᱞᱟᱹᱜᱤᱫ ᱟᱹᱰᱤ ᱟᱹᱰᱤ ᱥᱟᱨᱦᱟᱣ᱾ ᱛᱮᱦᱮᱧᱟᱜ ᱵᱷᱤᱰᱤᱭᱳ ᱦᱚᱛᱮᱛᱮ ᱤᱥᱥᱚᱨ ᱪᱮᱫ ᱮ ᱜᱟᱞᱢᱟᱨᱟᱣ ᱠᱟᱜᱼᱟ ᱟᱢ ᱛᱩᱞᱩᱡ, ᱢᱟ ᱠᱚᱢᱮᱱᱴ ᱵᱚᱠᱥ ᱨᱮ ᱚᱞ ᱢᱮ ᱟᱨ ᱞᱟᱭᱤᱠ ᱢᱮ ᱟᱨ ᱜᱟᱛᱮ ᱯᱮᱲᱟ ᱠᱚ ᱴᱷᱮᱡ ᱥᱮᱭᱟᱨ ᱢᱮ ᱟᱨ ᱵᱟᱢ ᱥᱟᱵᱥᱠᱨᱟᱭᱤᱵ ᱠᱟᱜᱼᱟ, ᱡᱟᱹᱨᱩᱲ ᱛᱮᱜᱮ ᱥᱟᱵᱥᱠᱨᱟᱭᱤᱵ ᱢᱮ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱱᱟᱣᱟ ᱵᱷᱤᱰᱤᱭᱳ ᱨᱮ, ᱚᱠᱟ ᱫᱚ ᱥᱟᱯᱲᱟᱣ ᱴᱷᱤᱠ ᱟᱠᱟᱱ᱾ ᱟᱯᱮ ᱡᱚᱛᱚ ᱠᱚ ᱡᱤᱥᱩ ᱢᱟᱨᱟᱝ᱾